ᱦᱳᱭ, ᱦᱤᱡᱩᱜ ᱛᱟᱵᱚᱱ ᱯᱮ, ᱡᱟᱦᱟᱸᱭ ᱠᱚ ᱚᱱᱞᱟᱭᱤᱱ ᱛᱮ ᱮᱠᱴᱤᱵᱷ ᱢᱮᱱᱟᱜ ᱯᱮᱭᱟ᱾ ᱩᱥᱟᱹᱨᱟ ᱜᱮ ᱦᱤᱡᱩᱜ ᱛᱟᱵᱚᱱ ᱯᱮ᱾ ᱢᱚᱭᱫᱟ ᱟᱹᱜᱩ ᱵᱟᱝ ᱞᱟᱜᱟᱜᱼᱟ᱾ ᱢᱚᱭᱫᱟ ᱟᱹᱜᱩ ᱵᱟᱝ ᱞᱟᱜᱟᱜᱼᱟ᱾ ᱦᱤᱡᱩᱜ ᱛᱟᱵᱚᱱ ᱯᱮ, ᱡᱟᱦᱟᱸᱭ ᱠᱚ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱩᱥᱟᱹᱨᱟ ᱜᱮ ᱦᱤᱡᱩᱜ ᱛᱟᱵᱚᱱ ᱯᱮ, ᱦᱳᱭ ᱥᱮ᱾ ᱢᱤᱴᱷᱩᱱ ᱴᱩᱰᱩ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱟᱨ ᱟᱹᱵᱤᱱᱟᱜ ᱵᱞᱚᱜ ᱨᱤᱧ ᱧᱮᱞ ᱞᱮᱫ ᱠᱤᱱᱟ, ᱡᱟᱦᱟᱸᱭ ᱟᱥᱟᱢ ᱠᱷᱚᱱ ᱜᱮ ᱟᱹᱵᱤᱱ ᱨᱤᱱ ᱯᱷᱨᱮᱱᱰ ᱠᱤᱱ ᱛᱟᱦᱮᱸ ᱞᱮᱱᱟ, ᱛᱚ ᱩᱱᱠᱤᱱ ᱫᱚ ᱢᱟᱱᱮ ᱟᱹᱵᱤᱱ ᱡᱟᱦᱟᱸ ᱡᱟᱭᱜᱟ ᱨᱮ ᱢᱮᱱᱟᱜ ᱵᱤᱱ ᱫᱚ, ᱚᱱᱟ ᱡᱟᱭᱜᱟ ᱠᱷᱚᱱ ᱫᱚ ᱛᱤᱱᱟᱹᱜ ᱡᱷᱟᱹᱞ ᱨᱮ ᱢᱮᱱᱟᱜ ᱠᱤᱱᱟ? ᱥᱮ ᱟᱥᱟᱢ ᱠᱷᱚᱱ ᱜᱮ ᱟᱢ ᱴᱷᱮᱱ ᱫᱚᱠᱤᱱ ᱦᱮᱡ ᱞᱮᱱᱟ? ᱚ, ᱟᱪᱪᱷᱟ᱾ ᱱᱚᱰᱮ ᱠᱷᱚᱱ ᱜᱮ ᱟᱫᱚ ᱠᱤᱱ ᱦᱮᱡ ᱞᱮᱱᱟ᱾ ᱤᱧ ᱫᱚ ᱢᱚᱱᱮ ᱤᱧ ᱦᱚᱭᱛᱳ ᱛᱳᱢᱟᱨ ᱡᱮ ᱟᱥᱟᱢ ᱠᱷᱚᱱ ᱦᱚᱭᱛᱳ ᱱᱤᱝᱠᱟᱹ, ᱢᱟᱱᱮ ᱢᱤᱫ ᱥᱟᱶ, ᱦᱮᱸ, ᱢᱟᱱᱮ ᱢᱤᱫ ᱥᱟᱶ ᱛᱮᱜᱮ ᱯᱮ ᱠᱟᱹᱢᱤ ᱜᱮᱭᱟ᱾ ᱚ, ᱢᱤᱫ ᱥᱟᱶ ᱛᱮᱫᱚ ᱵᱟᱯᱮ ᱠᱟᱹᱢᱤ ᱜᱮᱭᱟ? ᱟᱪᱪᱷᱟ᱾ ᱪᱮᱫ ᱦᱚᱸ ᱜᱮ ᱵᱟᱝ ᱜᱮ᱾ ᱪᱮᱫ ᱦᱚᱸ ᱵᱟᱝ ᱡᱚᱢ ᱦᱩᱭᱩᱜ ᱠᱟᱱᱟ, ᱨᱟᱦᱩᱞ᱾ ᱟᱢᱮᱢ ᱡᱚᱢ ᱠᱮᱜᱼᱟ ᱥᱮ ᱪᱮᱫ? ᱦᱮᱸ, ᱟᱞᱮ ᱱᱚᱛᱮᱱᱟᱜ ᱵᱟᱝ, ᱟᱞᱮ ᱱᱚᱛᱮᱱᱟᱜ ᱫᱚ ᱡᱷᱚᱛᱚ, ᱢᱟᱱᱮ ᱪᱮᱫ, ᱳᱭᱮᱥᱴ ᱵᱮᱝᱜᱚᱞ ᱨᱮᱱᱟᱜ ᱠᱷᱚᱵᱚᱨ ᱫᱚ ᱠᱤᱪᱷᱩ ᱠᱤᱪᱷᱩ ᱡᱟᱭᱜᱟ ᱨᱮ, ᱡᱮᱴᱟ ᱠᱳᱞᱠᱟᱛᱟ ᱨᱮᱫᱚ ᱯᱨᱚᱪᱩᱨ ᱜᱮ ᱚᱸᱰᱮ ᱫᱚ, ᱟᱨ ᱢᱟᱱᱮ ᱫᱟᱜ ᱯᱩᱨᱟᱹ ᱡᱚᱢᱟ ᱟᱠᱟᱱᱟ᱾ ᱟᱨᱚ ᱠᱤᱪᱷᱩ ᱮᱞᱟᱠᱟ ᱢᱮᱱᱟᱜᱼᱟ ᱟᱹᱱᱤᱡ, ᱡᱮᱴᱟ ᱟᱹᱰᱤ ᱥᱩᱛᱤ ᱜᱮ ᱫᱟᱜ ᱮᱠᱵᱟᱨᱮ, ᱢᱟᱱᱮ ᱥᱮᱨᱢᱟ ᱡᱟᱹᱲᱤ ᱫᱟᱜ ᱫᱚᱢᱮ ᱜᱮ᱾ ᱟᱨ ᱟᱞᱮ ᱱᱚᱛᱮ ᱢᱟ ᱱᱚᱜᱼᱚᱭ ᱛᱚᱨᱟ ᱠᱚᱱᱴᱤᱱᱤᱭᱩ ᱪᱟᱹᱞᱩᱜ ᱠᱟᱱ ᱜᱮᱭᱟ ᱱᱤᱛ ᱦᱚᱸ ᱡᱟᱹᱯᱩᱫ᱾ ᱠᱩᱢᱟᱨ, ᱡᱚᱦᱟᱨ ᱜᱮ ᱠᱩᱢᱟᱨ᱾ ᱱᱤᱝᱠᱟᱹ ᱚᱵᱚᱥᱛᱟ ᱟᱨᱠᱤ ᱟᱞᱮ ᱱᱚᱛᱮᱱᱟᱜ ᱫᱚ᱾ ᱟᱞᱮ ᱢᱟᱞᱮ ᱢᱚᱱᱮᱭᱮᱫ ᱛᱟᱦᱮᱱᱟ ᱦᱚᱭᱛᱳ ᱡᱮ ᱦᱚᱭ ᱫᱟᱜ ᱱᱤᱭᱟᱹ ᱫᱷᱟᱣ ᱫᱚ ᱱᱟᱜ ᱦᱚᱭᱛᱳ ᱟᱞᱮ ᱥᱮᱱᱮ ᱟᱹᱜᱩᱭᱟᱭ, ᱠᱤᱱᱛᱩ ᱵᱟᱭ ᱟᱹᱜᱩ ᱟᱠᱟᱫᱼᱟᱭ ᱱᱤᱭᱟᱹ ᱫᱷᱟᱣ ᱫᱚ᱾ ᱠᱷᱩᱵ ᱮᱠᱴᱟ ᱫᱚ ᱱᱟᱜ ᱦᱟᱯᱮ ᱥᱮ᱾ ᱟᱪᱪᱷᱟ, ᱟᱹᱵᱤᱱᱟᱜ ᱯᱨᱚᱵᱞᱮᱢ ᱦᱩᱭᱩᱜ ᱠᱟᱱ ᱛᱟᱹᱵᱤᱱᱟ, ᱢᱤᱴᱷᱩᱱ ᱴᱩᱰᱩ᱾ ᱟᱪᱪᱷᱟ᱾ ᱫᱷᱤᱨᱮᱱ ᱫᱟ, ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱹᱵᱤᱱ ᱪᱮᱫ ᱞᱮᱠᱟ ᱢᱮᱱᱟᱜ ᱵᱤᱱᱟ? ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱚᱱᱛᱮ ᱥᱮᱨᱢᱟ ᱡᱟᱹᱲᱤᱭᱮᱫᱟᱭ ᱥᱮ ᱵᱟᱝ ᱜᱮ? ᱟᱹᱰᱤ ᱟᱹᱰᱤ ᱥᱟᱨᱦᱟᱣ ᱫᱷᱤᱨᱮᱱ ᱫᱟ᱾ ᱟᱪᱪᱷᱟ, ᱢᱤᱴᱷᱩᱱ ᱴᱩᱰᱩ, ᱳᱠᱮ, ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ, ᱯᱨᱚᱵᱞᱮᱢ ᱦᱩᱭᱩᱜ ᱜᱮᱭᱟ ᱠᱟᱹᱡ ᱫᱚ᱾ ᱟᱨ ᱚᱱᱛᱮ ᱥᱮᱨᱢᱟ ᱡᱟᱹᱲᱤᱭᱮᱫᱟᱭ ᱥᱮ ᱵᱟᱝ ᱜᱮ, ᱫᱷᱤᱨᱮᱱ ᱫᱟ? ᱫᱟᱠᱟᱢ ᱡᱚᱢᱟ ᱥᱮ? ᱠᱷᱟᱹᱞᱤ ᱪᱷᱳᱴᱟ ᱫᱟᱠᱟ᱾ ᱠᱷᱟᱹᱞᱤ ᱠᱷᱤᱪᱩᱲᱤ ᱫᱚ ᱵᱟᱹᱵᱩ ᱡᱚᱢ ᱪᱟᱵᱟ ᱠᱮᱜᱼᱟ᱾ ᱟᱞᱮ ᱱᱚᱛᱮ ᱦᱚᱸ ᱫᱚᱢᱮ ᱜᱮ᱾ ᱟᱨ ᱦᱚᱭ ᱠᱚ ᱚᱱᱠᱟ ᱥᱮᱴᱮᱨ ᱟᱠᱟᱱᱟ ᱥᱮ ᱵᱟᱝ ᱜᱮ, ᱫᱷᱤᱨᱮᱱ ᱫᱟ, ᱟᱯᱮ ᱚᱱᱛᱮ ᱫᱚ? ᱠᱤᱱᱛᱩ ᱟᱞᱮ ᱥᱮᱱ ᱫᱚ ᱫᱚᱢᱮ ᱜᱮ ᱦᱚᱭ ᱟᱠᱟᱜᱼᱟᱭ ᱠᱟᱹᱴᱤᱡ᱾ ᱫᱷᱤᱨᱮᱱ ᱫᱟ, ᱟᱞᱮ ᱱᱚᱛᱮ ᱫᱚ ᱦᱚᱭ ᱟᱠᱟᱜᱼᱟᱭ, ᱯᱞᱟᱥ ᱦᱩᱭᱩᱜ ᱠᱟᱱᱟ, ᱪᱟᱹᱞᱩᱜ ᱠᱟᱱ ᱜᱮᱭᱟ ᱥᱮᱛᱟᱜ ᱠᱷᱚᱱ, ᱥᱮᱛᱟᱜ ᱠᱷᱚᱱ ᱫᱚ ᱪᱮᱫ, ᱵᱩᱫᱷᱵᱟᱨ ᱠᱷᱚᱱ ᱮᱠᱵᱟᱨᱮ ᱥᱴᱟᱨᱴ, ᱞᱟᱜᱟᱛᱟᱨ ᱮᱠᱫᱚᱢ᱾ ᱟᱨ ᱚᱲᱟᱜ ᱨᱮ ᱡᱷᱚᱛᱚ ᱱᱟᱯᱟᱭ ᱜᱮ ᱢᱮᱱᱟᱜ ᱠᱚᱣᱟ ᱛᱚ, ᱡᱷᱚᱛᱚ ᱚᱲᱟᱜ ᱦᱚᱲ ᱠᱚᱦᱚᱸ, ᱵᱟᱹᱵᱩ ᱛᱟᱠᱚ ᱠᱚ? ᱦᱮᱸ, ᱦᱳᱭ, ᱫᱤᱱ ᱜᱤᱧ ᱦᱤᱡᱩᱜ ᱠᱟᱱᱟ ᱱᱤᱛᱚᱜ ᱫᱚ᱾ ᱤᱧᱟᱹᱜ ᱫᱚ 8ᱴᱟ ᱠᱷᱚᱱ ᱞᱟᱭᱤᱵᱷ ᱛᱤᱧ, 8ᱴᱟ ᱠᱷᱚᱱ 9 ᱵᱟᱡᱮ᱾ ᱟᱨ ᱟᱹᱵᱤᱱ ᱵᱤᱱ ᱦᱤᱡᱩᱜ ᱠᱟᱱ ᱜᱮᱭᱟ ᱛᱚ, ᱧᱮᱞᱮᱫ ᱵᱤᱱ ᱜᱮᱭᱟ᱾ ᱟᱪᱪᱷᱟ, ᱪᱚᱞᱚ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱟᱫᱚ ᱱᱚᱣᱟ ᱡᱟᱹᱯᱩᱫ ᱨᱮᱫᱚ ᱪᱮᱫ ᱠᱚ ᱩᱛᱩ ᱵᱟᱲᱟ ᱦᱩᱭᱱᱟ? ᱡᱷᱚᱛᱚ ᱠᱚᱜᱮ ᱱᱟᱯᱟᱭ ᱨᱮᱜᱮ ᱢᱮᱱᱟᱜ ᱠᱚᱣᱟ ᱱᱤᱛᱚᱜ ᱫᱚ, ᱚᱲᱟᱜ ᱦᱚᱲ ᱠᱚᱦᱚᱸ᱾ ᱫᱷᱤᱨᱮᱱ ᱫᱟ, ᱟᱫᱚ ᱚᱱᱛᱮ ᱫᱚ ᱛᱤᱥᱚᱜ ᱯᱮ ᱥᱚᱨᱦᱟᱭᱚᱜ ᱠᱟᱱᱟ? ᱚᱱᱟ ᱢᱟ ᱵᱟᱹᱧ ᱠᱩᱞᱤ ᱞᱮᱫ ᱢᱮ᱾ ᱪᱚᱞᱚ, ᱟᱹᱰᱤ ᱱᱟᱯᱟᱭ᱾ ᱟᱨ ᱥᱚᱨᱦᱟᱭ ᱫᱚ ᱛᱤᱥᱚᱜ ᱢᱟᱱᱟᱣ ᱦᱩᱭᱩᱜ ᱠᱟᱱᱟ? ᱥᱚᱨᱦᱟᱭ ᱯᱚᱨᱚᱵᱽ? ᱥᱤᱵᱩ ᱥᱤᱝ, ᱡᱚᱦᱟᱨ ᱜᱮ ᱥᱤᱵᱩ, ᱚᱠᱟ ᱠᱷᱚᱱᱮᱢ ᱞᱟᱹᱭᱮᱜᱼᱟ ᱥᱤᱵᱩ? ᱤᱧ ᱫᱚ ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱢᱮᱱᱟᱜ ᱢᱮᱭᱟ? ᱢᱤᱴᱷᱩᱱ ᱴᱩᱰᱩ, ᱦᱮᱸ, ᱠᱷᱚᱵᱚᱨ ᱠᱚᱫᱚ ᱵᱮᱥ ᱜᱮᱭᱟ᱾ ᱟᱫᱚ ᱠᱟᱹᱴᱤᱡ ᱱᱚᱣᱟ, ᱢᱟᱱᱮ ᱪᱮᱫ, ᱟᱞᱮ ᱱᱚᱛᱮ ᱢᱟ ᱡᱟᱹᱯᱩᱫ ᱛᱚ, ᱱᱤᱛᱚᱜ ᱫᱚ ᱟᱫᱚ ᱱᱚᱜᱼᱚᱭ ᱛᱚ, ᱡᱚᱠᱷᱚᱱ ᱜᱮ ᱵᱟᱭᱨᱮᱢ ᱩᱰᱩᱠᱚᱜᱼᱟ ᱠᱟᱹᱴᱤᱡ, ᱟᱫᱚ ᱱᱤᱭᱟᱹ ᱫᱚ ᱡᱟᱦᱟᱸ ᱡᱟᱭᱜᱟ ᱨᱮ ᱟᱞᱮ ᱢᱮᱱᱟᱜ ᱞᱮᱭᱟ, ᱱᱤᱭᱟᱹ ᱴᱟᱭᱤᱢ ᱫᱚ ᱯᱨᱚᱪᱚᱱᱰᱚ ᱞᱚᱥᱚᱫ ᱜᱮ, ᱱᱟᱥᱮ ᱫᱷᱟᱨᱟ ᱟᱨᱠᱤ, ᱢᱟᱱᱮ ᱨᱟᱪᱟ ᱨᱮ ᱟᱨᱠᱤ, ᱵᱟᱠᱷᱟᱱ ᱫᱚ ᱵᱟᱝ ᱜᱮ, ᱨᱟᱪᱟ ᱨᱮᱜᱮ ᱠᱟᱹᱴᱤᱡ ᱞᱚᱥᱚᱫ᱾ ᱟᱫᱚ ᱤᱱᱟᱹᱜᱮ ᱠᱟᱹᱴᱤᱡ ᱦᱤᱡᱩᱜ ᱥᱮᱱᱚᱜ ᱠᱟᱹᱴᱤᱡ ᱚᱥᱩᱵᱤᱫᱷᱟ ᱦᱩᱭᱩᱜ ᱜᱮᱭᱟ, ᱵᱟᱠᱷᱟᱱ ᱫᱚ ᱡᱷᱚᱛᱚ ᱜᱮ ᱴᱷᱤᱠ ᱨᱮᱜᱮ ᱢᱮᱱᱟᱜ ᱞᱮᱭᱟ ᱟᱨ ᱱᱟᱯᱟᱭ ᱜᱮ ᱢᱮᱱᱟᱜ ᱞᱮᱭᱟ᱾ ᱩᱫᱚᱭ ᱢᱟᱱᱰᱤ, ᱡᱚᱦᱟᱨ ᱜᱮ ᱩᱫᱚᱭ ᱢᱟᱱᱰᱤ᱾ ᱟᱪᱪᱷᱟ᱾ ᱤᱴ ᱢᱟᱭ ᱥᱟᱣᱱᱟ, ᱟᱪᱪᱷᱟ, ᱢᱚᱭᱩᱨᱵᱷᱚᱸᱡᱽ ᱠᱷᱚᱱ ᱟᱹᱰᱤ ᱟᱹᱰᱤ ᱥᱟᱨᱦᱟᱣ᱾ ᱟᱨ ᱤᱧ ᱫᱚ ᱳᱭᱮᱥᱴ ᱵᱮᱝᱜᱚᱞ ᱠᱷᱚᱱ, ᱢᱟᱱᱮ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱪᱮᱫ ᱠᱚᱵᱤᱱ ᱪᱤᱠᱟᱹᱭ ᱜᱮᱭᱟ? ᱞᱩᱢᱟ ᱵᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱟᱫᱚ, ᱫᱷᱤᱨᱮᱱ ᱫᱟ, ᱟᱯᱮ ᱚᱱᱛᱮ ᱛᱤᱥᱚᱜ ᱠᱚ ᱥᱚᱨᱦᱟᱭᱚᱜ ᱠᱟᱱᱟ, ᱵᱟᱹᱵᱤᱱ ᱵᱟᱲᱟᱭᱟ? ᱥᱚᱨᱦᱟᱭ ᱯᱚᱨᱚᱵᱽ, ᱟᱵᱚ ᱥᱟᱱᱛᱟᱲ ᱠᱚ ᱢᱮᱱᱟᱜ ᱠᱚᱣᱟ ᱥᱮ ᱵᱟᱝ ᱜᱮ ᱚᱱᱛᱮ ᱨᱮ? ᱢᱟᱱᱮ ᱥᱩᱨ ᱠᱚᱨᱮ ᱟᱨᱠᱤ, ᱟᱹᱵᱤᱱ ᱡᱟᱦᱟᱸ ᱨᱮᱵᱤᱱ ᱛᱟᱦᱮᱱ ᱜᱮᱭᱟ᱾ ᱩᱫᱚᱭ ᱢᱟᱱᱰᱤ, ᱟᱹᱰᱤ ᱯᱟᱨᱥᱚᱱᱟᱞ ᱪᱤᱡᱽ ᱵᱤᱱ ᱠᱩᱞᱤ ᱠᱤᱫᱤᱧᱟ ᱱᱚᱣᱟ ᱢᱟ᱾ ᱯᱷᱮᱥᱵᱩᱠ ᱨᱮ ᱵᱚᱨᱪᱚᱝ ᱵᱤᱱ ᱠᱩᱞᱤ ᱞᱮᱱᱠᱷᱟᱱ ᱛᱟᱣᱤᱧ ᱞᱟᱹᱭ ᱫᱟᱲᱮ ᱠᱮᱭᱟ᱾ ᱱᱚᱰᱮ ᱫᱚ ᱵᱟᱹᱧ ᱞᱟᱹᱭᱟ, ᱱᱚᱣᱟ ᱠᱚᱫᱚ ᱠᱤᱪᱷᱩ ᱡᱤᱱᱤᱥ ᱢᱮᱱᱟᱜᱼᱟ, ᱯᱟᱨᱥᱚᱱᱟᱞ ᱪᱤᱡᱽ, ᱡᱮᱴᱟ ᱱᱚᱰᱮ ᱫᱚ ᱵᱟᱝ ᱞᱟᱹᱭ ᱜᱟᱱᱚᱜᱼᱟ᱾ ᱛᱟᱦᱞᱮ ᱟᱫᱚ ᱥᱚᱨᱦᱟᱭ ᱫᱚ ᱵᱟᱵᱚ ᱥᱚᱨᱦᱟᱭᱚᱜ ᱠᱟᱱᱟ ᱚᱱᱛᱮ ᱫᱚ, ᱫᱷᱤᱨᱮᱱ ᱫᱟ? ᱥᱚᱨᱮᱱ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱥᱚᱨᱮᱱ ᱥᱤᱯᱟᱭ᱾ ᱟᱪᱪᱷᱟ, ᱪᱚᱞᱚ, ᱴᱷᱤᱠᱮᱱ ᱠᱷᱟᱱ ᱫᱚ ᱱᱤᱛᱚᱜ ᱫᱚ ᱟᱨᱚ ᱱᱟᱯᱟᱭ ᱠᱟᱛᱷᱟ ᱜᱮ᱾ ᱟᱫᱚ ᱛᱮᱦᱮᱧ ᱫᱚ ᱪᱮᱫ ᱵᱤᱱ ᱩᱛᱩ ᱠᱮᱜᱼᱟ, ᱢᱤᱴᱷᱮᱱ ᱴᱩᱰᱩ? ᱞᱩᱢ ᱵᱟᱹᱵᱩ, ᱤᱧ ᱫᱚ ᱱᱟᱯᱟᱭ ᱨᱮᱜᱮ ᱢᱤᱱᱟᱹᱧᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱚᱠᱟ ᱠᱷᱚᱱ ᱵᱤᱱ ᱞᱟᱹᱭᱮᱜᱼᱟ, ᱵᱟᱹᱵᱤᱱ ᱞᱟᱹᱭ ᱞᱮᱜᱼᱟ? ᱯᱟᱫᱩᱢ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱡᱟᱹᱥᱛᱤ ᱫᱚ ᱵᱟᱹᱪᱩᱜ ᱠᱚᱣᱟ ᱵᱟᱝ ᱟᱵᱚ ᱚᱸᱰᱮ ᱫᱚ, ᱢᱟᱱᱮ ᱟᱹᱵᱤᱱ ᱡᱟᱦᱟᱸ ᱨᱮᱵᱤᱱ ᱛᱟᱦᱮᱱ ᱜᱮᱭᱟ? ᱥᱚᱨᱮᱱ ᱥᱤᱯᱟᱭ, ᱟᱪᱪᱷᱟ, ᱡᱷᱟᱲᱠᱷᱚᱸᱰ ᱠᱷᱚᱱ᱾ ᱟᱹᱰᱤ ᱟᱹᱰᱤ ᱥᱟᱨᱦᱟᱣ᱾ ᱪᱮᱫ ᱠᱚᱵᱤᱱ ᱪᱤᱠᱟᱹᱭ ᱜᱮᱭᱟ? ᱞᱩᱢ ᱵᱟᱹᱵᱩ, ᱡᱷᱚᱛᱚ ᱠᱤᱪᱷᱩ ᱰᱤᱴᱮᱞᱥ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱜ ᱵᱤᱱ, ᱡᱚᱭᱮᱱᱚᱜ ᱵᱤᱱ, ᱵᱟᱰᱟᱭ ᱧᱟᱢᱟᱵᱤᱱ᱾ ᱡᱚᱦᱟᱨ ᱜᱮ ᱥᱩᱨᱮᱱᱫᱨᱚ ᱵᱟᱥᱠᱮ᱾ ᱢᱟᱱᱰᱤ XY YouTuber, ᱡᱚᱦᱟᱨ ᱜᱮ᱾ ᱟᱪᱪᱷᱟ, PKK, ᱡᱚᱦᱟᱨ ᱜᱮ᱾ ᱡᱷᱟᱲᱠᱷᱚᱸᱰ ᱠᱷᱚᱱ ᱵᱤᱱ ᱞᱟᱹᱭᱮᱜᱼᱟ? ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱛᱮᱦᱮᱧ ᱵᱤᱱ, ᱦᱚᱞᱟ ᱠᱚᱨᱮ ᱫᱚ ᱵᱟᱹᱵᱤᱱ ᱧᱮᱞ ᱛᱟᱦᱮᱸᱫ ᱫᱚ ᱢᱤᱴᱷᱩᱱ ᱴᱩᱰᱩ, ᱟᱫᱚ ᱛᱮᱦᱮᱧ ᱫᱚ, ᱛᱮᱦᱮᱧ ᱟᱨ ᱛᱮᱦᱮᱧ ᱫᱚ ᱩᱱᱟᱹᱜ, ᱢᱟᱱᱮ, ᱨᱤᱥᱮᱱᱴᱞᱤ ᱫᱚ ᱵᱟᱹᱞᱤᱧ ᱪᱟᱞᱟᱣ ᱫᱟᱲᱮᱭᱟᱜᱼᱟ ᱥᱮ᱾ ᱱᱤᱛᱚᱜ ᱛᱮᱫᱚ, ᱱᱤᱛᱚᱜ ᱡᱩᱫᱤ ᱞᱤᱧ ᱪᱟᱞᱟᱜ ᱠᱷᱟᱱᱮ ᱠᱟᱹᱴᱤᱡ ᱥᱚᱢᱚᱭ ᱞᱟᱜᱟᱜᱼᱟ, ᱤᱱᱟᱹ ᱛᱮᱫᱚ ᱮᱠᱵᱟᱨᱮ ᱩᱛᱩ ᱠᱚᱦᱚᱸ ᱯᱩᱨᱟᱹ ᱵᱟᱥᱤ ᱪᱟᱵᱟᱜᱼᱟ ᱥᱮ᱾ ᱟᱪᱪᱷᱟ, ᱜᱳᱯᱟᱞ ᱢᱩᱨᱢᱩ ᱟᱥᱟᱢ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱦᱮᱸ, ᱫᱷᱤᱨᱮᱱ ᱫᱟ, ᱦᱮᱸ, ᱞᱟᱹᱭ ᱛᱟᱵᱚ ᱵᱤᱱ, ᱞᱟᱹᱭ ᱛᱟᱵᱚ ᱵᱤᱱ᱾ JS official, ᱟᱹᱰᱤ ᱟᱹᱰᱤ ᱥᱟᱨᱦᱟᱣ᱾ ᱚᱠᱟ ᱠᱷᱚᱱᱮᱢ ᱞᱟᱹᱭᱮᱜᱼᱟ? ᱥᱩᱨᱮᱱᱫᱨᱚ ᱵᱟᱥᱠᱮ, ᱦᱮᱸ, ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ? ᱟᱨ ᱥᱮᱨᱢᱟ ᱡᱟᱹᱲᱤ ᱠᱚ ᱪᱮᱫ ᱞᱮᱠᱟ ᱦᱩᱭᱩᱜ ᱠᱟᱱᱟ ᱚᱱᱛᱮ? ᱟᱨ ᱛᱤᱱᱟᱹᱜ ᱟᱸᱴᱮ ᱠᱷᱚᱭ ᱠᱷᱚᱛᱤ ᱟᱠᱟᱫᱟᱭ ᱚᱱᱛᱮ? ᱚᱱᱤᱞ ᱴᱩᱰᱩ, ᱡᱚᱦᱟᱨ ᱜᱮ᱾ ᱵᱟᱝ ᱜᱮ, ᱫᱷᱤᱨᱮᱱ ᱦᱟᱸᱥᱫᱟ, ᱵᱟᱝ ᱜᱮ, ᱤᱧ ᱢᱟ ᱱᱚᱣᱟ ᱢᱟ ᱠᱳᱱᱳ ᱟᱸᱡᱚᱢ ᱫᱚ ᱵᱟᱹᱧ ᱟᱸᱡᱚᱢ ᱟᱠᱟᱫᱼᱟ ᱡᱮ ᱱᱚᱣᱟ ᱯᱨᱚᱵᱞᱮᱢ ᱦᱩᱭᱩᱜᱼᱟ ᱢᱮᱱᱛᱮ᱾ ᱠᱳᱱᱳ ᱯᱨᱚᱵᱞᱮᱢ ᱵᱟᱹᱪᱩᱜ ᱟᱹᱱᱤᱡ ᱱᱚᱣᱟ ᱨᱮᱫᱚ᱾ ᱫᱷᱤᱨᱮᱱ ᱦᱟᱸᱥᱫᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱡᱟᱦᱟᱸ ᱨᱮᱵᱤᱱ ᱧᱮᱞ ᱟᱠᱟᱫᱼᱟ ᱡᱮ ᱚᱥᱩᱵᱤᱫᱷᱟ ᱦᱩᱭᱩᱜᱼᱟ ᱢᱮᱱᱛᱮ? ᱢᱟᱱᱰᱤ ᱮᱠᱥ ᱵᱟᱭ ᱤᱭᱩᱴᱤᱭᱩᱵᱟᱨ, ᱛᱮᱦᱮᱧ ᱛᱤᱠᱤᱱ ᱵᱮᱲᱟ ᱫᱚ ᱠᱷᱤᱪᱩᱲᱤ ᱞᱮ ᱪᱚᱸᱫᱟ ᱞᱮᱫᱼᱟ ᱞᱮ, ᱟᱨ ᱱᱤᱛᱚᱜ ᱫᱚ ᱦᱩᱭᱩᱜ ᱠᱟᱱᱟ ᱫᱟᱞ ᱟᱨ ᱟᱞᱩ ᱪᱚᱠᱷᱟ ᱦᱩᱭᱩᱜᱼᱟ, ᱥᱚᱨᱤ, ᱫᱟᱞ ᱟᱞᱩ ᱪᱚᱠᱷᱟ ᱟᱨ ᱫᱟᱠᱟ, ᱢᱟᱱᱮ ᱨᱚᱦᱚᱲ ᱫᱟᱠᱟ ᱟᱨᱠᱤ᱾ ᱳ, 10 ᱵᱟᱡᱮ ᱛᱟᱠ ᱦᱚᱞᱟ ᱫᱚ ᱠᱟᱹᱢᱤ ᱦᱩᱭ ᱠᱟᱱᱟ᱾ ᱪᱚᱞᱚ᱾ ᱢᱟᱱᱮ ᱚᱱᱟ ᱫᱚ ᱪᱮᱫ ᱳᱵᱷᱟᱨ ᱴᱟᱭᱤᱢ ᱠᱟᱹᱢᱤ ᱛᱟᱦᱮᱸ ᱞᱮᱱ ᱛᱟᱵᱤᱱᱟ ᱥᱮ ᱢᱤᱴᱷᱩᱱ ᱴᱩᱰᱩ? SK, ᱡᱚᱦᱟᱨ ᱜᱮ᱾ ᱳᱠᱮ, ᱞᱩᱢ ᱵᱟᱹᱵᱩ᱾ ᱤᱧᱟᱹᱜ ᱯᱩᱨᱟᱹ ᱧᱩᱛᱩᱢ ᱦᱚᱸ ᱯᱷᱮᱥᱵᱩᱠ ᱨᱮ ᱡᱚᱭᱮᱱᱚᱜ ᱛᱟᱵᱚ ᱯᱮ, ᱩᱫᱚᱭ ᱢᱟᱱᱰᱤ᱾ ᱵᱟᱝᱜᱮ, ᱡᱚᱢ ᱠᱚᱫᱚ ᱟᱹᱣᱨᱤᱭᱟ᱾ SK ᱯᱟᱜᱽᱞᱟ ᱵᱚᱭᱦᱟ ᱚᱯᱷᱤᱥᱤᱭᱟᱞ᱾ ᱟᱹᱣᱨᱤᱭᱟ, ᱡᱚᱢ ᱠᱚᱫᱚ ᱟᱹᱣᱨᱤᱭᱟ᱾ ᱟᱨ ᱟᱯᱮ ᱯᱮ ᱡᱚᱢ ᱠᱮᱜᱼᱟ ᱥᱮ ᱪᱮᱫ? ᱟᱪᱪᱷᱟ, ᱫᱷᱤᱨᱮᱱ ᱫᱟ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ ᱱᱟ, ᱴᱷᱤᱠ ᱜᱮᱭᱟ ᱚᱱᱟ ᱠᱟᱛᱷᱟ ᱫᱚ, ᱡᱮ ᱚᱱᱟ ᱡᱚᱠᱷᱚᱱ ᱚᱱᱟ ᱠᱟᱱ ᱛᱟᱹᱵᱤᱱᱟ, ᱯᱨᱚᱛᱷᱚᱢᱚᱛᱚ ᱠᱟᱛᱷᱟ, ᱡᱟᱦᱟᱸᱭ ᱟᱨᱠᱤ ᱱᱩᱠᱩ ᱴᱮᱠ ᱪᱮᱱᱮᱞ ᱡᱷᱚᱛᱚ ᱠᱷᱚᱡ ᱟᱨᱠᱤ ᱡᱟᱦᱟᱸᱭ ᱵᱷᱤᱭᱩᱡᱽ ᱠᱚ ᱡᱟᱹᱥᱛᱤ ᱢᱮᱱᱟᱜ ᱠᱚᱣᱟ, ᱚᱰᱤᱭᱮᱱᱥ ᱠᱚ, ᱩᱱᱠᱩᱣᱟᱜ ᱧᱮᱞ ᱛᱟᱠᱚ ᱵᱤᱱ, ᱟᱹᱛᱤ ᱯᱟᱹᱛᱤ ᱫᱚ ᱟᱞᱚᱵᱤᱱ ᱧᱮᱞᱟ ᱞᱟᱹᱭᱟᱹᱧ᱾ ᱧᱮᱞ ᱞᱮᱱᱠᱷᱟᱱ ᱜᱮ ᱱᱚᱣᱟ ᱤᱭᱩᱴᱤᱭᱩᱵ ᱫᱚ ᱟᱠᱚ ᱦᱚᱸ ᱟᱠᱚᱣᱟᱜ ᱵᱮᱵᱽᱥᱟᱭ ᱜᱮᱠᱚ ᱪᱟᱹᱞᱩᱭ ᱛᱟᱠᱚᱣᱟ ᱠᱚ, ᱟᱨ ᱪᱮᱫ ᱦᱚᱸ ᱜᱮ ᱵᱟᱝ ᱜᱮ᱾ ᱵᱷᱟᱹᱜᱤ ᱠᱟᱛᱷᱟ ᱞᱟᱹᱭ ᱨᱮᱦᱚᱸ ᱚᱱᱟ ᱨᱮᱦᱚᱸ ᱴᱷᱤᱠ ᱜᱮᱭᱟ, ᱠᱷᱟᱨᱟᱯ ᱠᱟᱛᱷᱟᱢ ᱞᱟᱹᱭ ᱨᱮᱦᱚᱸ ᱚᱱᱟ ᱦᱚᱸ ᱴᱷᱤᱠ ᱜᱮᱭᱟ᱾ ᱛᱚ ᱤᱧ ᱫᱚ ᱞᱟᱹᱭᱟᱹᱧ ᱡᱮ ᱱᱚᱣᱟ ᱡᱟᱦᱟᱸᱭ ᱡᱟᱹᱥᱛᱤ ᱞᱟᱹᱴᱩ ᱟᱨᱠᱤ ᱤᱭᱩᱴᱤᱭᱩᱵᱟᱨ ᱠᱚ ᱢᱮᱱᱟᱜ ᱠᱚᱣᱟ, ᱴᱮᱠ ᱪᱮᱱᱮᱞ, ᱩᱱᱠᱩᱣᱟᱜ ᱯᱷᱚᱞᱳᱭ ᱛᱟᱠᱚ ᱵᱤᱱ᱾ ᱟᱨ ᱟᱹᱵᱤᱱᱟᱜ ᱡᱩᱫᱤ ᱡᱟᱦᱟᱸᱭ ᱤᱭᱩᱴᱤᱭᱩᱵᱟᱨ ᱡᱟᱦᱟᱸ ᱜᱟᱭᱤᱰᱞᱟᱭᱤᱱᱥ ᱠᱚ ᱟᱨᱠᱤ, ᱚᱱᱟ ᱠᱚ ᱯᱷᱚᱞᱳᱭ ᱵᱤᱱ, ᱟᱨ ᱪᱮᱫ ᱫᱚ ᱵᱟᱝ ᱜᱮ᱾ ᱤᱧ ᱢᱟ ᱟᱹᱵᱤᱱ ᱴᱷᱮᱱ ᱯᱩᱭᱞᱩ ᱱᱚᱣᱟ ᱠᱟᱛᱷᱟᱧ ᱟᱸᱡᱚᱢ ᱠᱮᱜᱼᱟ᱾ ᱵᱟᱝ ᱜᱮ᱾ ᱵᱟᱝ ᱜᱮ, ᱢᱤᱴᱷᱩᱱ ᱴᱩᱰᱩ, ᱛᱮᱦᱮᱧ ᱫᱚ ᱵᱟᱝ ᱜᱮ, ᱚᱱᱟ ᱫᱚ ᱦᱩᱭᱱᱟ ᱢᱚᱴᱟᱢᱩᱴᱤ 5 ᱫᱤᱱ ᱥᱮ 4 ᱫᱤᱱ ᱞᱟᱦᱟ ᱨᱮ ᱱᱤᱝᱠᱟᱹ᱾ ᱟᱞᱮ ᱥᱮᱱ ᱢᱟ ᱫᱚᱢᱮ ᱦᱩᱭᱩᱜ ᱠᱟᱱᱟ, ᱥᱩᱨᱮᱱᱫᱨᱚ ᱵᱟᱥᱠᱮ, ᱟᱞᱮ ᱱᱚᱛᱮ ᱫᱚ ᱫᱚᱢᱮ ᱦᱩᱭᱩᱜ ᱠᱟᱱᱟ ᱥᱮᱨᱢᱟ ᱡᱟᱹᱲᱤ ᱠᱚ᱾ ᱵᱟᱝᱜᱮ, ᱚᱱᱟ ᱠᱚᱫᱚ ᱵᱟᱝᱜᱮ᱾ ᱫᱷᱤᱨᱮᱱ ᱦᱟᱸᱥᱫᱟ, ᱠᱟᱹᱴᱤᱡ ᱵᱷᱟᱹᱜᱤ ᱴᱷᱤᱠ ᱧᱮᱞ ᱛᱟᱵᱚ ᱵᱤᱱ, ᱱᱤᱭᱟᱹ ᱴᱩᱠᱩ ᱜᱤᱧ ᱞᱟᱹᱭᱟ᱾ ᱤᱧ ᱢᱟ ᱱᱤᱛ ᱦᱚᱸ ᱠᱳᱱᱳ ᱚᱥᱩᱵᱤᱫᱷᱟ ᱜᱮ ᱵᱟᱹᱧ ᱵᱩᱡᱷᱟᱹᱣ ᱟᱠᱟᱫᱼᱟ᱾ ᱪᱮᱫ ᱠᱷᱟᱹᱛᱤᱨ ᱱᱚᱣᱟ ᱫᱚ? ᱥᱚᱧᱡᱚᱭ ᱴᱩᱰᱩ, ᱡᱚᱦᱟᱨ ᱜᱮ᱾ ᱟᱹᱰᱤ ᱟᱹᱰᱤ ᱥᱟᱨᱦᱟᱣ ᱥᱚᱧᱡᱚᱭ ᱴᱩᱰᱩ, ᱵᱟᱹᱧ ᱵᱟᱲᱟᱭᱟ ᱱᱟᱜ, ᱛᱚᱵᱮ ᱱᱟᱯᱟᱭ ᱡᱟᱛᱮ ᱛᱟᱦᱮᱱ ᱢᱟ᱾ ᱟᱨ ᱵᱟᱹᱵᱩ ᱪᱟᱸᱫᱽ ᱢᱩᱨᱢᱩ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱦᱮᱸ, ᱢᱟᱱᱰᱤ ᱮᱠᱥ, ᱵᱮᱥ ᱨᱮᱜᱮ ᱛᱟᱦᱮᱸ ᱦᱩᱭᱩᱜᱼᱟ᱾ ᱞᱟᱭᱤᱯᱷ ᱡᱚᱛᱚ ᱫᱤᱱ ᱢᱮᱱᱟᱜ ᱟᱹᱱᱤᱡ, ᱡᱷᱚᱛᱚ ᱠᱚᱜᱮ ᱞᱟᱭᱤᱯᱷ ᱨᱮ ᱱᱟᱯᱟᱭ ᱛᱮᱜᱮ ᱵᱚᱱ ᱪᱟᱞᱟᱜᱼᱟ᱾ ᱱᱤᱡᱮᱨ ᱱᱤᱡᱮᱨ ᱡᱮ ᱞᱟᱭᱤᱯᱷ ᱨᱮ ᱡᱮ ᱡᱟᱦᱟᱱᱟᱜ ᱠᱤᱪᱷᱩ ᱯᱨᱚᱵᱞᱮᱢ ᱦᱩᱭᱱᱟ ᱥᱮ ᱪᱮᱫ ᱦᱩᱭᱱᱟ, ᱚᱱᱟ ᱠᱷᱟᱹᱛᱤᱨ ᱫᱚ ᱱᱤᱡᱮᱨᱟᱜ ᱡᱟᱦᱟᱸ ᱯᱨᱚᱯᱷᱮᱥᱚᱱᱟᱞ ᱡᱟᱭᱜᱟ, ᱚᱱᱟ ᱴᱩᱠᱩ ᱫᱚ ᱟᱞᱚᱵᱚᱱ, ᱢᱟᱱᱮ, ᱵᱟᱝ ᱵᱟᱹᱜᱤ ᱠᱟᱛᱮ ᱨᱮᱦᱚᱸ ᱵᱟ ᱢᱚᱱ ᱢᱮᱡᱟᱡᱽ ᱠᱷᱟᱨᱟᱯ ᱠᱟᱛᱮ ᱨᱮᱦᱚᱸ ᱚᱱᱟ ᱠᱟᱹᱢᱤ ᱫᱚ ᱵᱟᱵᱚ ᱵᱟᱹᱜᱤᱭᱟ ᱵᱚᱱ᱾ ᱛᱚᱵᱮ ᱞᱟᱦᱟ ᱛᱮᱜᱮ ᱪᱟᱞᱟᱜ ᱦᱩᱭᱩᱜᱼᱟ᱾ ᱡᱷᱚᱛᱚ ᱠᱤᱪᱷᱩ ᱜᱮ ᱵᱷᱟᱹᱜᱤ ᱵᱷᱟᱹᱜᱤ ᱪᱤᱱᱛᱟᱹ ᱵᱷᱟᱵᱽᱱᱟ ᱦᱩᱭᱩᱜᱼᱟ, ᱛᱟᱦᱞᱮ ᱵᱷᱟᱹᱜᱤ ᱵᱷᱟᱹᱜᱤ ᱜᱮ ᱡᱷᱚᱛᱚ ᱠᱤᱪᱷᱩ ᱛᱟᱦᱮᱱᱟᱵᱚᱱ ᱟᱨ ᱵᱷᱟᱹᱜᱤ ᱜᱮ ᱦᱩᱭᱩᱜᱼᱟ᱾ ᱩᱫᱚᱭ ᱢᱟᱱᱰᱤ, ᱟᱹᱞᱤᱧ ᱫᱚ ᱥᱤᱝᱜᱮᱞ ᱜᱮᱭᱟᱞᱤᱧ, ᱦᱮᱸ ᱥᱮ? ᱟᱹᱞᱤᱧ ᱫᱚ ᱟᱯᱟᱛᱚᱛᱚ ᱰᱟᱺᱜᱩᱣᱟᱹ ᱜᱮᱭᱟᱞᱤᱧ, ᱥᱤᱝᱜᱮᱞ ᱜᱮᱭᱟᱞᱤᱧ᱾ ᱟᱪᱪᱷᱟ, ᱦᱤᱱᱫᱩ ᱢᱩᱨᱢᱩ, ᱡᱚᱦᱟᱨ ᱜᱮ᱾ ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱪᱮᱫ ᱠᱚᱵᱤᱱ ᱪᱤᱠᱟᱹᱭ ᱜᱮᱭᱟ? ᱥᱚᱱᱤ ᱢᱩᱨᱢᱩ, ᱡᱚᱦᱟᱨ ᱜᱮ᱾ ᱟᱨ ᱠᱮ ᱵᱤ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱥᱚᱧᱡᱚᱭ ᱴᱩᱰᱩ, ᱳᱠᱮ, ᱳᱠᱮ᱾ ᱪᱮᱫ ᱞᱮᱠᱟ ᱢᱮᱱᱟᱜ ᱯᱮᱭᱟ, ᱥᱚᱧᱡᱚᱭ ᱴᱩᱰᱩ? ᱚᱱᱤᱞ ᱴᱩᱰᱩ, ᱟᱞᱮ ᱥᱮᱱ ᱫᱚ ᱦᱩᱭᱩᱜ ᱠᱟᱱ ᱜᱮᱭᱟ ᱥᱮᱨᱢᱟ ᱡᱟᱹᱲᱤ ᱠᱚᱫᱚ᱾ ᱥᱮ ᱦᱟᱱᱮ ᱵᱩᱫᱷᱵᱟᱨ ᱠᱷᱚᱱ ᱥᱴᱟᱨᱴ ᱟᱠᱟᱫᱟᱭ, ᱱᱤᱛ ᱦᱚᱸ ᱦᱩᱭᱩᱜ ᱠᱟᱱ ᱜᱮᱭᱟ᱾ ᱟᱞᱮ ᱱᱚᱛᱮ ᱫᱚ ᱥᱮᱨᱢᱟ ᱡᱟᱹᱲᱤ ᱵᱩᱫᱷᱵᱟᱨ ᱠᱷᱚᱱ ᱦᱩᱭᱩᱜ ᱠᱟᱱᱟ᱾ ᱵᱩᱫᱷᱵᱟᱨ ᱠᱷᱚᱡ, ᱵᱩᱫᱷᱵᱟᱨ ᱛᱤᱠᱤᱱ ᱵᱮᱲᱟ ᱠᱷᱚᱡ᱾ ᱮᱥ ᱠᱮ ᱯᱟᱜᱽᱞᱟ ᱵᱚᱭᱦᱟ ᱚᱯᱷᱤᱥᱤᱭᱟᱞ, ᱵᱟᱝ ᱜᱮ, ᱟᱹᱞᱤᱧ ᱫᱚ ᱥᱤᱝᱜᱮᱞ ᱜᱮᱭᱟᱞᱤᱧ ᱟᱯᱟᱛᱚᱛᱚ, ᱦᱮᱸ ᱥᱮ᱾ ᱴᱷᱤᱠ ᱜᱮᱭᱟ, ᱚᱱᱟ ᱠᱩᱠᱞᱤ ᱴᱷᱤᱠ ᱜᱮᱭᱟ ᱫᱷᱤᱨᱮᱱ ᱫᱟ, ᱠᱤᱱᱛᱩ ᱤᱧ ᱫᱚ ᱱᱤᱭᱟᱹ ᱦᱚᱸ ᱵᱟᱹᱧ ᱟᱸᱡᱚᱢ ᱟᱠᱟᱫᱼᱟ, ᱱᱟᱜ ᱯᱷᱟᱥᱴ ᱟᱹᱵᱤᱱᱟᱜ ᱢᱚᱪᱟ ᱨᱮᱜᱤᱧ ᱟᱸᱡᱚᱢ ᱠᱮᱜᱼᱟ᱾ ᱱᱚᱣᱟ ᱢᱟ ᱞᱟᱭᱤᱵᱷ ᱨᱮ ᱡᱚᱠᱷᱚᱱ ᱵᱚᱱ ᱠᱚᱨᱟᱣᱮᱫᱼᱟ, ᱱᱚᱣᱟ ᱢᱟ ᱟᱵᱚᱨᱮᱱ ᱵᱷᱤᱭᱩᱡᱽ ᱠᱚᱠᱚ ᱦᱤᱡᱩᱜ ᱟᱠᱚ, ᱯᱞᱟᱥ ᱦᱩᱭᱩᱜ ᱠᱟᱱᱟ ᱟᱵᱚ ᱛᱤᱱᱟᱹᱜ ᱜᱟᱱ ᱠᱤᱪᱷᱩ, ᱡᱟᱦᱟᱸ ᱟᱹᱰᱤ ᱜᱟᱱ ᱠᱤᱪᱷᱩ ᱜᱮ ᱟᱨᱠᱤ, ᱢᱟᱱᱮ ᱥᱩᱯᱟᱨ ᱪᱮᱴ ᱠᱚ, ᱛᱟᱨᱯᱚᱨ ᱟᱹᱰᱤ ᱜᱟᱱ ᱚᱯᱥᱮᱱ ᱛᱟᱦᱮᱱ ᱜᱮᱭᱟ, ᱛᱚ ᱚᱱᱟ ᱠᱚᱦᱚᱸ ᱟᱵᱚ ᱠᱚ ᱮᱢᱟ ᱵᱚᱱ ᱜᱮᱭᱟ, ᱛᱚ ᱚᱱᱟ ᱢᱟ ᱟᱵᱚᱣᱟᱜ ᱱᱟᱯᱟᱭ ᱠᱷᱟᱹᱛᱤᱨ ᱜᱮᱠᱚ ᱮᱢᱚᱜ ᱟᱠᱚ᱾ ᱛᱚ ᱤᱧ ᱫᱚ ᱵᱟᱹᱧ ᱟᱸᱡᱚᱢ ᱟᱠᱟᱫᱼᱟ᱾ ᱪᱚᱞᱚ, ᱟᱹᱵᱤᱱᱟᱜ ᱡᱟᱦᱟᱸ ᱠᱟᱛᱷᱟ ᱢᱤᱫ ᱫᱷᱟᱣ ᱢᱟᱱᱮ ᱧᱮᱞ ᱦᱩᱭᱩᱜᱼᱟ ᱱᱟᱜ᱾ ᱟᱹᱰᱤ ᱟᱹᱰᱤ ᱥᱟᱨᱦᱟᱣ ᱫᱷᱤᱨᱮᱱ ᱫᱟ᱾ ᱛᱚ ᱟᱹᱵᱤᱱ ᱦᱚᱸ ᱠᱚᱱᱴᱤᱱᱤᱭᱩ ᱞᱟᱭᱤᱵᱷ ᱫᱚ ᱠᱚᱨᱟᱣ ᱤᱫᱤ ᱵᱤᱱ, ᱚᱱᱟ ᱫᱚ ᱟᱞᱚᱵᱤᱱ ᱞᱟᱹᱭᱟ ᱡᱮ ᱢᱚᱱᱮᱴᱟᱭᱡᱮᱥᱚᱱ ᱚᱱᱟ ᱠᱟᱱ ᱛᱟᱹᱵᱤᱱᱟ ᱢᱮᱱᱛᱮ ᱡᱮ ᱟᱹᱰᱤᱜᱟᱱ ᱱᱤᱛ ᱦᱚᱸ ᱥᱴᱨᱟᱜᱚᱞ ᱠᱚᱨᱟᱣ ᱦᱩᱭᱩᱜᱼᱟ᱾ ᱟᱪᱪᱷᱟ, ᱟᱨ ᱠᱮ ᱵᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱵᱟᱵᱞᱩ ᱠᱤᱥᱠᱩ, ᱡᱚᱦᱟᱨ ᱜᱮ᱾ ᱮᱥ ᱠᱮ ᱯᱟᱜᱽᱞᱟ ᱵᱚᱭᱦᱟ ᱚᱯᱷᱤᱥᱤᱭᱟᱞ, ᱚᱵᱚᱥᱥᱳᱭ ᱴᱟᱭᱤᱢ ᱚᱠᱛᱚ ᱥᱮᱴᱮᱨ ᱞᱮᱱᱠᱷᱟᱱ ᱵᱟᱯᱞᱟ ᱢᱟ ᱦᱩᱭᱩᱜ ᱜᱮᱭᱟ ᱟᱨ ᱡᱟᱢᱟᱭ ᱦᱚᱸ ᱦᱩᱭᱩᱜ ᱜᱮᱭᱟ᱾ ᱰᱤ ᱡᱮ ᱥᱩᱨᱮᱱᱫᱨᱚ ᱠᱤᱥᱠᱩ, ᱡᱚᱦᱟᱨ ᱜᱮ᱾ ᱟᱞᱮ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ, ᱦᱤᱱᱫᱩ ᱢᱩᱨᱢᱩ ᱚᱯᱷᱤᱥᱤᱭᱟᱞ᱾ ᱟᱞᱮᱭᱟᱜ ᱫᱤᱥᱚᱢ ᱚᱲᱟᱜ ᱫᱚ ᱩᱲᱤᱥᱥᱟ ᱠᱟᱱ ᱛᱟᱞᱮᱭᱟ, ᱟᱨ ᱤᱧ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ᱾ ᱦᱳᱭ, RKB, ᱦᱳᱭ, ᱤᱧ ᱫᱚ ᱥᱟᱱᱛᱟᱞᱤ ᱟᱹᱫᱤᱵᱟᱹᱥᱤ ᱠᱟᱹᱱᱟᱹᱧ᱾ ᱱᱚᱨᱢᱮᱞ ᱵᱚᱭ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱟᱪᱪᱷᱟ, ᱩᱫᱚᱭ ᱢᱟᱱᱰᱤ, ᱦᱮᱸ, ᱦᱮᱸ, ᱪᱮᱫᱟᱜ ᱵᱟᱝ ᱜᱮ, ᱦᱩᱭᱩᱜᱼᱟ ᱚᱱᱟ ᱦᱚᱸ, ᱮᱠᱫᱚᱢ ᱚᱲᱟᱜ ᱩᱛᱟᱹᱨ ᱦᱤᱡᱩᱜ ᱛᱟᱵᱚ ᱯᱮ᱾ ᱟᱨ ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? DJ Surendra ᱠᱤᱥᱠᱩ᱾ ᱦᱳᱭ, ᱵᱟᱝᱟ, ᱚᱠᱟ ᱚᱠᱟ ᱡᱟᱭᱜᱟ ᱪᱚ ᱱᱟᱜ ᱱᱚᱣᱟ ᱡᱟᱦᱟᱸ ᱥᱟᱭᱠᱞᱳᱱ ᱴᱟᱜ ᱦᱤᱡᱩᱜ ᱠᱟᱱᱟ ᱥᱮ, ᱢᱮᱠᱥᱤᱢᱟᱢ ᱦᱩᱭᱩᱜ ᱠᱟᱱᱟ ᱩᱲᱤᱥᱥᱟ, ᱚᱸᱰᱮ ᱦᱚᱸ ᱠᱷᱚᱭ ᱠᱷᱚᱛᱤ ᱠᱟᱜᱼᱟᱭ, ᱟᱨ ᱟᱞᱮ ᱱᱚᱣᱟ ᱠᱳᱞᱠᱟᱛᱟ ᱱᱚᱣᱟ ᱨᱮᱦᱚᱸ᱾ ᱦᱮᱸ, ᱱᱚᱨᱢᱮᱞ ᱵᱚᱭ, ᱟᱹᱰᱤ ᱫᱤᱱ ᱵᱟᱫ ᱜᱮᱢ ᱦᱤᱡᱩᱜ ᱠᱟᱱᱟ᱾ SR Murmu official, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱟᱹᱰᱤ ᱫᱤᱱ ᱵᱟᱫ ᱜᱮᱢ ᱦᱤᱡᱩᱜ ᱠᱟᱱᱟ ᱱᱚᱨᱢᱮᱞ ᱵᱚᱭ᱾ ᱟᱨ ᱪᱮᱫ ᱠᱚᱢ ᱪᱤᱠᱟᱹᱭᱮᱫ ᱛᱟᱦᱮᱸᱫ ᱟᱢ ᱫᱚ? RKB, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱪᱪᱷᱟ, ᱥᱤᱢᱟᱱ ᱴᱩᱰᱩ, ᱡᱚᱦᱟᱨ ᱜᱮ᱾ ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ? ᱤᱧ ᱫᱚ ᱢᱟᱱᱮ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱳᱠᱮ ᱫᱷᱤᱨᱮᱱ ᱫᱟ, ᱟᱨᱚ ᱦᱤᱡᱩᱜ ᱛᱟᱵᱚᱱ ᱵᱤᱱ ᱦᱟᱸᱜ, ᱡᱩᱫᱤ ᱱᱚᱝᱠᱟᱱᱟᱜ ᱡᱩᱫᱤ, ᱤᱧᱟᱹᱜ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ ᱫᱷᱤᱨᱮᱱ ᱫᱟ, ᱪᱟᱞᱟᱜ ᱠᱷᱟᱱᱮ ᱢᱟᱱᱮ ᱚᱸᱰᱮ ᱵᱤᱱ ᱡᱚᱭᱮᱱ ᱫᱟᱲᱮᱭᱟᱜᱼᱟ᱾ ᱛᱟᱦᱞᱮ ᱡᱟᱦᱟᱸ ᱟᱹᱵᱤᱱᱟᱜ ᱯᱨᱚᱭᱳᱡᱚᱱ ᱛᱟᱹᱵᱤᱱ, ᱦᱚᱭᱛᱳ ᱰᱤᱴᱮᱞᱥ ᱠᱤᱪᱷᱩ ᱞᱤᱧ ᱵᱟᱲᱟᱭ ᱦᱚᱪᱚ ᱫᱟᱲᱮᱭᱟᱵᱤᱱᱟ᱾ ᱵᱟᱝᱜᱮ ᱱᱚᱨᱢᱮᱞ ᱵᱚᱭ, ᱵᱟᱝ ᱡᱚᱢ ᱦᱩᱭ ᱠᱟᱱᱟ᱾ ᱟᱢᱮᱢ ᱡᱚᱢ ᱠᱮᱜᱼᱟ ᱥᱮ ᱪᱮᱫ? ᱡᱳᱥᱮᱯ ᱦᱟᱸᱥᱫᱟ, ᱡᱚᱦᱟᱨ ᱜᱮ᱾ ᱪᱮᱫ ᱦᱚᱸ ᱜᱮ ᱵᱟᱝ ᱜᱮ᱾ ᱫᱮᱠᱷᱚ, ᱱᱤᱡᱮᱨᱟᱜ ᱞᱟᱭᱤᱯᱷ ᱨᱮ, ᱢᱟᱱᱰᱤ ᱮᱠᱥ ᱵᱚᱭ ᱤᱭᱩᱴᱤᱭᱩᱵᱟᱨ, ᱢᱟᱱᱮ ᱟᱢᱟᱜ ᱞᱟᱭᱤᱯᱷ ᱨᱮᱢ ᱞᱟᱹᱭᱮᱜᱼᱟ ᱥᱮ ᱱᱚᱣᱟ ᱤᱭᱩᱴᱤᱭᱩᱵᱟᱜ ᱞᱟᱭᱤᱯᱷ ᱨᱮᱢ ᱞᱟᱹᱭᱮᱜᱼᱟ? ᱟᱢᱟᱜ ᱞᱟᱭᱤᱯᱷ ᱨᱮᱱᱟᱜ ᱠᱟᱛᱷᱟᱢ ᱞᱟᱹᱭᱮᱜᱼᱟ? ᱱᱚᱨᱢᱮᱞ ᱵᱚᱭ, ᱨᱟᱵᱟᱝ ᱠᱟᱱ ᱜᱮᱭᱟ᱾ ᱡᱳᱥᱮᱯ ᱦᱟᱸᱥᱫᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱯᱟᱨᱟᱣ ᱥᱚᱨᱮᱱ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱫᱤᱠᱩ ᱢᱟᱱᱰᱤ, ᱡᱚᱦᱟᱨ ᱜᱮ᱾ ᱟᱪᱪᱷᱟ, ᱤᱧ ᱫᱚ ᱱᱤᱭᱟᱹ ᱜᱮ ᱞᱟᱹᱭᱟᱹᱧ ᱡᱮ ᱱᱤᱡᱮᱨᱟᱜ ᱡᱟᱦᱟᱸ ᱯᱨᱚᱯᱷᱮᱥᱚᱱᱟᱞ ᱡᱟᱭᱜᱟ ᱴᱩᱠᱩ, ᱤᱱᱟᱹ ᱴᱩᱠᱩ ᱡᱟᱭᱜᱟ ᱵᱷᱟᱜᱮ ᱫᱚᱦᱚ ᱠᱟᱜ ᱢᱮ, ᱵᱟᱫ ᱵᱟᱹᱠᱤ ᱡᱟᱦᱟᱸ ᱜᱮ ᱪᱤᱠᱟᱹᱭ ᱢᱮ, ᱱᱤᱡᱮᱨᱟᱜ ᱠᱟᱹᱢᱤᱴᱟ, ᱢᱟᱱᱮ ᱡᱮ ᱱᱤᱡᱮᱨᱟᱜ ᱠᱟᱹᱢᱤ ᱡᱟᱭᱜᱟ ᱴᱩᱠᱩ ᱱᱟᱯᱟᱭ ᱛᱮ ᱫᱚᱦᱚᱭ ᱢᱮ᱾ ᱟᱹᱰᱤ ᱜᱟᱱ ᱜᱮ ᱢᱮᱱᱟᱜ ᱠᱚᱣᱟ ᱡᱮ ᱱᱮᱛᱟᱨ, ᱢᱟᱱᱮ ᱜᱟᱨᱞᱯᱷᱨᱮᱱᱰ ᱵᱚᱭᱯᱷᱨᱮᱱᱰ ᱱᱤᱭᱟᱹ ᱢᱚᱫᱽᱫᱷᱮ ᱨᱮ, ᱱᱤᱭᱟᱹ ᱪᱚᱠᱠᱚᱨ ᱨᱮᱠᱚ ᱧᱩᱨᱩᱜ ᱠᱟᱱᱟ ᱠᱚ, ᱵᱟᱫ ᱵᱟᱹᱠᱤ ᱠᱟᱹᱢᱤ ᱮᱠᱵᱟᱨᱮ ᱰᱷᱤᱞᱟᱹᱣ᱾ ᱛᱚ ᱱᱤᱭᱟᱹ ᱠᱚᱨᱮ ᱫᱚ ᱟᱞᱚᱯᱮ ᱧᱩᱨᱩᱜᱼᱟ, ᱱᱤᱡᱮᱨᱟᱜ ᱠᱟᱹᱢᱤ ᱨᱮ ᱯᱷᱳᱠᱟᱥ ᱯᱮ᱾ ᱟᱪᱪᱷᱟ, ᱩᱲᱤᱥᱥᱟ ᱠᱷᱚᱡ ᱟᱹᱰᱤ ᱟᱹᱰᱤ ᱥᱟᱨᱦᱟᱣ᱾ ᱟᱪᱪᱷᱟ, ᱥᱤᱝᱜᱩᱨ, ᱟᱪᱪᱷᱟ, ᱟᱹᱰᱤ ᱱᱟᱯᱟᱭ᱾ ᱢᱟᱱᱮ ᱠᱟᱹᱢᱤ ᱠᱟᱱ ᱜᱮᱭᱟᱢ ᱱᱤᱛ ᱦᱚᱸ ᱵᱟᱝ? ᱡᱳᱥᱮᱯ ᱦᱟᱸᱥᱫᱟ, ᱤᱧ ᱫᱚ ᱱᱟᱯᱟᱭ ᱨᱮᱜᱮ ᱢᱤᱱᱟᱹᱧᱟ, ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱯᱟᱨᱟᱣ ᱥᱚᱨᱮᱱ, ᱟᱪᱪᱷᱟ, ᱩᱲᱤᱥᱥᱟ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ᱾ ᱡᱚᱢᱟᱞᱤ ᱥᱚᱨᱮᱱ, ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱟᱯᱮ ᱚᱱᱛᱮ ᱫᱚ ᱥᱮᱨᱢᱟ ᱡᱟᱹᱲᱤ ᱠᱚ ᱦᱩᱭᱩᱜ ᱠᱟᱱᱟ ᱥᱮ ᱵᱟᱝ ᱜᱮ? ᱱᱟᱯᱟᱭ ᱨᱮᱜᱮ ᱢᱤᱱᱟᱹᱧᱟ, ᱡᱳᱥᱮᱯ᱾ ᱞᱳᱠᱱᱟᱛᱷ ᱵᱤᱥᱣᱟᱥ, ᱡᱚᱦᱟᱨ ᱜᱮ᱾ ᱥᱤᱢᱟᱱ ᱴᱩᱰᱩ, ᱫᱮᱠᱷᱚ, ᱚᱱᱟ ᱫᱚ ᱪᱤᱠᱟᱹᱛᱮᱢ ᱧᱟᱢᱮᱭᱟ, ᱵᱟᱢ ᱧᱟᱢᱮᱭᱟ, ᱚᱱᱟ ᱫᱚ ᱱᱟᱜ ᱯᱩᱨᱟᱹᱴᱟ ᱫᱚ ᱠᱟᱛᱷᱟ ᱫᱚ ᱵᱟᱹᱧ ᱮᱢ ᱫᱟᱲᱮᱭᱟᱢᱟ᱾ ᱛᱚᱵᱮ ᱱᱤᱡᱮᱨᱟᱜ ᱢᱮᱫ ᱦᱚᱸ ᱢᱮᱱᱟᱜ ᱛᱟᱢᱟ, ᱯᱞᱟᱥ ᱟᱭᱳ ᱵᱟᱵᱟ ᱛᱟᱠᱚ ᱦᱚᱸ ᱢᱮᱱᱟᱜ ᱠᱚᱣᱟ᱾ ᱢᱟᱱᱮ ᱱᱤᱡᱮᱨᱟᱜ ᱞᱟᱭᱤᱯᱷ ᱯᱟᱨᱴᱱᱟᱨ ᱮᱢ ᱠᱷᱟᱹᱛᱤᱨ ᱫᱚ, ᱦᱮᱸᱥᱮ, ᱱᱤᱡᱮᱨᱟᱜ ᱢᱮᱫ ᱢᱮᱱᱟᱜ ᱛᱟᱢᱟ, ᱯᱞᱟᱥ ᱟᱭᱳ ᱵᱟᱵᱟ ᱛᱟᱠᱚ ᱢᱮᱱᱟᱜ ᱠᱚᱣᱟ ᱥᱟᱯᱳᱨᱴ ᱨᱮ, ᱛᱚ ᱚᱱᱟ ᱫᱚ ᱩᱱᱠᱩᱣᱟᱜ ᱫᱟᱭᱤᱛᱛᱚ ᱨᱮ ᱟᱲᱟᱜ ᱜᱤᱰᱤ ᱠᱟᱜ ᱯᱮ᱾ ᱩᱱᱠᱩ ᱪᱮᱫ ᱠᱚ ᱵᱟᱠᱚ ᱪᱤᱠᱟᱹᱭᱟ, ᱪᱮᱫ ᱠᱚ ᱪᱤᱠᱟᱹᱭᱟ, ᱩᱱᱠᱩ ᱫᱚ ᱚᱱᱟ ᱰᱤᱯᱮᱱᱰ ᱨᱮ, ᱩᱱᱠᱩᱣᱟᱜ ᱚᱱᱟ ᱫᱚ ᱫᱟᱭᱤᱛᱛᱚ ᱠᱟᱱ ᱛᱟᱠᱚᱣᱟ, ᱩᱱᱠᱩ ᱟᱲᱟᱜ ᱜᱤᱰᱤᱭᱟᱠᱚ ᱯᱮ᱾ ᱱᱚᱣᱟ ᱫᱚ ᱟᱯᱮ ᱩᱞᱴᱟᱹ ᱪᱮᱫᱟᱜ ᱦᱮᱰᱮᱠ ᱯᱮ ᱦᱟᱛᱟᱣᱮᱫᱼᱟ? ᱟᱪᱪᱷᱟ᱾ ᱞᱳᱠᱱᱟᱛᱷ ᱵᱤᱥᱣᱟᱥ, ᱤᱧ ᱫᱚ ᱵᱷᱟᱵᱤ ᱡᱤ ᱫᱚ ᱵᱟᱝ ᱠᱟᱹᱱᱟᱹᱧ, ᱤᱧ ᱫᱚ ᱫᱤᱫᱤ ᱡᱤ ᱠᱟᱹᱱᱟᱹᱧ, ᱫᱤᱫᱤ ᱵᱟ ᱥᱤᱥᱴᱟᱨ, ᱦᱮᱸ ᱥᱮ? ᱢᱚᱡᱽ ᱨᱮᱜᱮ ᱛᱟᱦᱮᱱ ᱛᱟᱠᱚ ᱯᱮ ᱟᱨ ᱡᱷᱚᱛᱚ ᱠᱚᱜᱮ᱾ ᱢᱟᱱᱮ ᱦᱚᱡᱚᱢ ᱜᱚᱱᱰᱚᱜᱳᱞᱟ᱾ ᱱᱟᱯᱟᱭ ᱨᱮᱜᱮ ᱵᱟᱝ? ᱟᱨ ᱤᱥᱤᱱ ᱵᱟᱲᱟ ᱠᱚᱫᱚ ᱦᱩᱭᱱᱟ ᱥᱮ ᱵᱟᱝ ᱜᱮ ᱡᱚᱢᱟᱞᱤ? ᱪᱷᱚᱴᱠᱟ ᱥᱚᱨᱮᱱ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱢ ᱫᱚ ᱡᱷᱟᱲᱠᱷᱚᱸᱰ ᱠᱷᱚᱱ ᱵᱟᱝ? ᱪᱮᱫ ᱠᱚᱢ ᱪᱤᱠᱟᱹᱭ ᱜᱮᱭᱟ? ᱞᱳᱠᱱᱟᱛᱷ ᱵᱤᱥᱣᱟᱥ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱯᱨᱚᱛᱷᱚᱢᱚᱛᱚ ᱠᱟᱛᱷᱟ, ᱤᱧ ᱫᱚ ᱵᱚᱣᱫᱤ ᱫᱚ ᱵᱟᱝ ᱠᱟᱹᱱᱟᱹᱧ, ᱫᱤᱫᱤ, ᱫᱤᱫᱤ, ᱡᱟᱥᱴ ᱫᱤᱫᱤ ᱠᱟᱹᱱᱟᱹᱧ, ᱦᱮᱸᱥᱮ? ᱫᱤᱫᱤ ᱵᱟ ᱵᱳᱱ ᱠᱟᱛᱮ ᱦᱚᱦᱚᱣᱟᱹᱧ ᱢᱮ᱾ ᱢᱟᱱᱰᱤ ᱵᱚᱭ, ᱡᱟᱨ ᱡᱮᱢᱚᱱ ᱚᱱᱟ ᱫᱚ ᱥᱴᱮᱴᱢᱮᱱᱴ ᱛᱟᱦᱮᱱ ᱛᱟᱠᱚᱣᱟ, ᱡᱟᱨ ᱡᱮᱢᱚᱱ ᱵᱚᱠᱛᱚᱵᱵᱚ ᱛᱟᱦᱮᱱ ᱛᱟᱠᱚᱣᱟ᱾ ᱟᱢᱟᱜ ᱢᱮᱫ ᱛᱮ ᱟᱢ ᱪᱮᱫ ᱮᱢ ᱧᱮᱞᱮᱜᱼᱟ, ᱚᱱᱟ ᱞᱟᱹᱭ ᱢᱮ᱾ ᱵᱟᱫ ᱵᱟᱹᱠᱤ ᱪᱮᱫ ᱮ ᱞᱟᱹᱭ ᱠᱮᱜᱼᱟᱭ, ᱵᱟᱝ ᱞᱟᱹᱭ ᱠᱮᱜᱼᱟᱭ, ᱚᱱᱟ ᱫᱚ ᱵᱟᱝᱟ᱾ ᱚᱱᱟ ᱛᱮᱫᱚ ᱪᱮᱫ ᱦᱚᱸ ᱵᱟᱝ ᱪᱟᱞᱟᱜᱼᱟ᱾ ᱟᱢ ᱪᱮᱫ ᱮᱢ ᱪᱤᱱᱛᱟᱹ ᱵᱷᱟᱵᱽᱱᱟᱭ ᱜᱮᱭᱟ? ᱟᱪᱪᱷᱟ, ᱟᱯᱮ ᱥᱮᱱ ᱦᱚᱸ ᱵᱟᱝ? ᱟᱞᱮ ᱱᱚᱛᱮ ᱦᱚᱸ᱾ ᱛᱚ, ᱚᱱᱛᱮ ᱡᱷᱚᱛᱚ ᱱᱟᱯᱟᱭ ᱨᱮᱜᱮ ᱢᱮᱱᱟᱜ ᱯᱮᱭᱟ ᱛᱚ? ᱯᱟᱨᱣᱟ ᱥᱚᱨᱮᱱ, ᱵᱤᱢᱟᱞ, ᱡᱚᱦᱟᱨ ᱜᱮ᱾ SKM, ᱡᱚᱦᱟᱨ ᱜᱮ, ᱡᱚᱦᱟᱨ ᱜᱮ᱾ ᱵᱟᱝ ᱜᱮ, ᱪᱷᱚᱴᱠᱟ ᱥᱚᱨᱮᱱ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱵᱟᱝ ᱜᱮ, ᱡᱳᱥᱮᱯ, ᱡᱚᱢ ᱠᱚᱫᱚ ᱵᱟᱝ ᱦᱩᱭ ᱠᱟᱱᱟ ᱱᱤᱛ ᱦᱚᱸ, ᱪᱟᱹᱞᱩᱜ ᱠᱟᱱ ᱜᱮᱭᱟ ᱱᱤᱛ ᱦᱚᱸ᱾ ᱪᱷᱚᱴᱠᱟ ᱥᱚᱨᱮᱱ, ᱪᱟᱞᱟᱜ ᱦᱩᱭᱩᱜᱼᱟ᱾ ᱤᱪᱪᱷᱟᱹ ᱢᱟ ᱢᱮᱱᱟᱜ ᱛᱤᱧᱟ ᱡᱮ ᱡᱷᱟᱲᱠᱷᱚᱸᱰ ᱫᱤᱥᱚᱢ ᱪᱟᱞᱟᱣ ᱨᱮᱱᱟᱜ, ᱩᱱᱟᱹᱜ ᱪᱮᱨᱦᱟ ᱡᱟᱭᱜᱟ᱾ ᱟᱪᱪᱷᱟ, ᱱᱚᱰᱮ ᱫᱚ ᱪᱮᱫ ᱠᱟᱹᱢᱤ ᱵᱤᱱ ᱠᱟᱹᱢᱤᱭ ᱜᱮᱭᱟ, ᱦᱤᱱᱫᱩ ᱢᱩᱨᱢᱩ ᱚᱯᱷᱤᱥᱤᱭᱟᱞ? ᱟᱪᱪᱷᱟ, ᱛᱟᱭ? ᱦᱳᱭ, ᱢᱤᱴᱷᱩᱱ ᱴᱩᱰᱩ, ᱮᱠᱫᱚᱢ, ᱮᱠᱫᱚᱢ᱾ ᱦᱮᱸ, ᱟᱨ ᱥᱮᱨᱢᱟ ᱡᱟᱹᱲᱤ ᱠᱚᱢᱟ ᱫᱚᱢᱮ ᱜᱮ ᱚᱱᱛᱮ ᱢᱟ ᱠᱷᱚᱭ ᱠᱷᱚᱛᱤ ᱟᱠᱟᱫ ᱫᱚᱭ, ᱟᱸᱡᱚᱢᱚᱜ ᱠᱟᱱᱟ᱾ ᱟᱪᱪᱷᱟ, ᱵᱟᱹᱧ ᱵᱟᱰᱟᱭᱟ ᱱᱟ ᱚᱱᱟ ᱫᱚ, ᱡᱳᱥᱮᱯ᱾ ᱵᱤᱢᱚᱞ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱪᱪᱷᱟ, ᱟᱫᱚ ᱱᱚᱛᱮ ᱨᱮᱜᱮ ᱟᱹᱵᱤᱱ ᱫᱚᱵᱤᱱ ᱛᱟᱦᱮᱱ ᱜᱮᱭᱟ, ᱦᱤᱱᱫᱩ ᱢᱩᱨᱢᱩ? SKM, ᱵᱟᱝ ᱜᱮ, ᱡᱚᱢ ᱠᱚᱫᱚ ᱛᱤᱠᱤᱱ ᱵᱮᱲᱟ ᱠᱷᱤᱪᱩᱲᱤ ᱡᱚᱢ ᱦᱩᱭ ᱠᱟᱱᱟ, ᱟᱨ ᱱᱤᱛᱚᱜ ᱫᱚ ᱱᱟᱜ ᱟᱹᱞᱩ ᱪᱚᱠᱷᱟ, ᱫᱟᱹᱞ ᱟᱨ ᱱᱤᱭᱟᱹ ᱴᱩᱠᱩ ᱜᱮ᱾ ᱟᱨ ᱱᱚᱨᱢᱟᱞ ᱯᱞᱮᱱ᱾ ᱳᱠᱮ, ᱢᱟᱱᱰᱤ X ᱵᱟᱭ ᱤᱭᱩᱴᱤᱭᱩᱵᱟᱨ, ᱳᱠᱮ, ᱳᱠᱮ᱾ ᱦᱮᱸ, ᱥᱟᱺᱜᱤᱧ ᱜᱮᱭᱟ ᱛᱚ᱾ ᱠᱚᱞᱞᱟᱱᱤ ᱞᱟᱭᱤᱱ ᱟᱞᱟᱫᱟ ᱜᱮᱭᱟ, ᱵᱮᱱᱰᱮᱞ ᱞᱟᱭᱤᱱ ᱟᱞᱟᱫᱟ ᱜᱮᱭᱟ᱾ ᱨᱩᱯᱞᱟᱞ ᱵᱟᱥᱠᱮ, ᱡᱚᱦᱟᱨ ᱜᱮ᱾ ᱟᱹᱵᱤᱱ ᱚᱱᱛᱮᱱᱟᱜ ᱣᱮᱫᱟᱨ ᱠᱚ ᱪᱮᱫ ᱞᱮᱠᱟ? ᱱᱚᱨᱢᱟᱞ ᱵᱚᱭ, ᱮᱢᱮᱜ ᱟᱹᱧ ᱛᱚ ᱟᱢᱟᱜ ᱨᱤᱯᱞᱟᱭ᱾ ᱠᱷᱩᱫᱤᱨᱟᱢ ᱠᱤᱥᱠᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱟᱪᱪᱷᱟ᱾ SKM, ᱡᱟᱦᱟᱸ ᱛᱮ ᱟᱹᱵᱤᱱᱟᱜ ᱪᱮᱱᱮᱞ ᱢᱮᱱᱟᱜᱼᱟ ᱟᱹᱱᱤᱡ, ID ᱢᱟᱱᱮ ᱡᱟᱦᱟᱸ ᱛᱮ ᱟᱹᱵᱤᱱᱟᱜ ᱪᱮᱱᱮᱞ ᱢᱮᱱᱟᱜᱼᱟ ᱟᱹᱱᱤᱡ, ᱛᱚ ᱚᱱᱟ ID ᱛᱮ ᱟᱹᱵᱤᱱ ᱟᱹᱞᱤᱧᱟᱜ ᱤᱭᱩᱴᱤᱭᱩᱵ ᱨᱮ ᱠᱚᱢᱮᱱᱴ ᱵᱤᱱ, ᱱᱚᱰᱮ ᱫᱚ ᱵᱟᱝ ᱜᱮ, ᱚᱱᱟ ᱵᱷᱤᱰᱤᱭᱳ ᱧᱮᱞ ᱛᱮ ᱠᱚᱢᱮᱱᱴ ᱵᱤᱱ᱾ ᱛᱟᱦᱞᱮ ᱤᱧᱟᱹᱜ ᱥᱩᱵᱤᱫᱷᱟ ᱦᱩᱭᱩᱜ ᱛᱤᱧᱟ ᱚᱱᱟ᱾ ᱥᱚᱱᱤ ᱴᱩᱰᱩ, ᱤᱧ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱟᱨ ᱫᱤᱥᱚᱢ ᱚᱲᱟᱜ ᱫᱚ ᱩᱲᱤᱥᱥᱟ ᱠᱟᱱ ᱛᱤᱧᱟ᱾ ᱟᱪᱪᱷᱟ, ᱢᱚᱭᱩᱨᱵᱷᱚᱸᱡᱽ ᱠᱷᱚᱱ ᱵᱤᱱ ᱞᱟᱹᱭᱟ, ᱟᱹᱰᱤ ᱟᱹᱰᱤ ᱥᱟᱨᱦᱟᱣ᱾ ᱠᱷᱩᱫᱤᱨᱟᱢ ᱠᱤᱥᱠᱩ, ᱟᱨ ᱪᱮᱫ ᱠᱚᱵᱤᱱ ᱪᱤᱠᱟᱹᱭ ᱜᱮᱭᱟ? ᱱᱚᱨᱢᱟᱞ ᱫᱚᱭ ᱨᱟᱵᱟᱝ ᱠᱟᱱ ᱜᱮᱭᱟ, ᱱᱤᱭᱟᱹ ᱫᱷᱟᱣ ᱫᱚ ᱥᱚᱨᱦᱟᱭ ᱨᱮᱱᱟᱜ ᱮ ᱥᱩᱭᱮᱴᱟᱨ ᱠᱚᱭ ᱦᱚᱨᱚᱜ ᱦᱚᱪᱚ ᱵᱚᱱᱟᱭ᱾ ᱟᱞᱮ ᱱᱚᱛᱮ ᱫᱚ ᱱᱟᱜ ᱡᱟ ᱢᱟᱱᱮ ᱥᱮᱨᱢᱟ ᱡᱟᱹᱲᱤᱭᱮᱜᱼᱟᱭ, ᱟᱨ ᱱᱤᱭᱟᱹ ᱫᱷᱟᱣ ᱫᱚ ᱱᱟᱜ ᱢᱚᱱᱮᱜ ᱠᱟᱱᱟ ᱡᱟᱹᱥᱛᱤ ᱜᱮ ᱨᱟᱵᱟᱝ ᱧᱩᱨᱩᱜᱼᱟ᱾ ᱟᱨ ᱢᱤᱴᱷᱩᱱ ᱴᱩᱰᱩ, ᱵᱟᱹᱵᱤᱱ ᱞᱟᱹᱭᱮᱫ ᱫᱚ, ᱪᱮᱫ ᱪᱚᱸᱫᱟᱭᱮᱫᱼᱟ ᱵᱤᱱ ᱥᱮ ᱪᱮᱫ? ᱟᱸᱡᱚᱢᱮᱜᱼᱟ ᱯᱮ ᱥᱮ ᱵᱟᱝ ᱜᱮ ᱟᱞᱮ ᱱᱚᱛᱮ ᱥᱮᱨᱢᱟ ᱡᱟᱹᱲᱤᱭᱮᱜᱼᱟᱭ ᱢᱮᱱᱛᱮ? ᱦᱮᱸ, ᱟᱭᱳ ᱛᱟᱠᱚ ᱫᱚ ᱱᱟᱯᱟᱭ ᱨᱮᱜᱮ ᱢᱮᱱᱟᱜ ᱠᱚᱣᱟ᱾ ᱵᱟᱹᱵᱤᱱ ᱞᱟᱹᱭ ᱞᱮᱜᱼᱟ, ᱦᱚᱞᱟ ᱫᱚ ᱪᱮᱫ ᱳᱵᱷᱟᱨ ᱴᱟᱭᱤᱢ ᱠᱮᱜᱼᱟ ᱵᱤᱱ ᱥᱮ ᱪᱮᱫ ᱦᱚᱞᱟ ᱠᱟᱹᱢᱤ? ᱵᱩᱡᱩ ᱢᱩᱨᱢᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱦᱮᱸ, ᱱᱚᱨᱢᱮᱞ ᱵᱚᱭ, ᱥᱮᱨᱢᱟ ᱡᱟᱹᱲᱤᱭᱮᱜᱼᱟᱭ᱾ ᱟᱨ ᱵᱟᱯᱮ ᱟᱸᱡᱚᱢᱮᱜᱼᱟ ᱯᱮ? ᱦᱳᱭ, ᱚᱱᱛᱮ ᱨᱮᱢᱟ ᱡᱟᱹᱥᱛᱤ ᱜᱮ ᱟᱸᱡᱚᱢᱮᱜ ᱟᱹᱧ ᱱᱟᱜ᱾ ᱠᱷᱩᱫᱤᱨᱟᱢ ᱠᱤᱥᱠᱩ, ᱚᱱᱛᱮ ᱨᱮᱢᱟ ᱡᱟᱹᱥᱛᱤ ᱜᱮ ᱛᱚ᱾ ᱟᱹᱵᱤᱱᱟᱜ ᱫᱚ ᱪᱮᱫ ᱢᱤᱫᱴᱟᱝ ᱥᱤᱯᱴ ᱜᱮ ᱠᱟᱹᱢᱤ ᱛᱟᱦᱮᱱ ᱛᱟᱹᱵᱤᱱᱟ? SKM ᱪᱟᱞᱟᱜ ᱟᱹᱧ ᱛᱤᱧ ᱞᱟᱹᱭᱮᱜᱼᱟ᱾ ᱞᱟᱹᱭᱮᱫ ᱟᱹᱧ ᱛᱤᱧ ᱪᱟᱞᱟᱜᱼᱟ᱾ ᱵᱤᱢᱚᱞ, ᱯᱷᱟᱥᱴ ᱴᱟᱭᱤᱢ 2018 ᱨᱤᱧ ᱪᱟᱞᱟᱣ ᱠᱟᱱᱟ᱾ ᱚᱱᱟᱜᱮ ᱤᱧᱟᱹᱜ ᱞᱟᱭᱤᱯᱷ ᱨᱮᱱᱟᱜ ᱯᱷᱟᱥᱴ ᱡᱟᱨᱱᱤ ᱟᱨ ᱢᱟᱱᱮ ᱪᱮᱫ, ᱯᱷᱟᱥᱴ ᱡᱟᱨᱱᱤ ᱟᱨ ᱮᱠᱮᱛᱮ ᱞᱚᱝ ᱡᱟᱨᱱᱤ ᱛᱟᱦᱮᱸ ᱞᱮᱱ ᱛᱤᱧᱟ, ᱚᱱᱟᱜᱮ ᱯᱩᱭᱞᱩ ᱫᱟᱬᱟᱱ᱾ ᱟᱨ ᱪᱟᱞᱟᱜ ᱠᱟᱱᱟ ᱯᱮ ᱥᱮ ᱪᱮᱫ ᱱᱤᱭᱟᱹ ᱫᱷᱟᱣ, ᱵᱤᱢᱚᱞ? SKM, ᱟᱯᱮ ᱯᱮ ᱪᱟᱞᱟᱜ ᱠᱟᱱᱟ? ᱫᱟ ᱴᱮᱠᱥ ᱴᱟᱭᱜᱟᱨ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱪᱚᱞᱚ᱾ ᱟᱫᱚ ᱦᱚᱞᱟ ᱫᱚ ᱠᱟᱹᱴᱤᱡ ᱚᱵᱷᱟᱨ ᱴᱟᱭᱤᱢ ᱦᱩᱭᱮᱱ ᱛᱟᱵᱤᱱᱟ᱾ ᱟᱨ ᱛᱮᱦᱮᱧ ᱫᱚ ᱛᱤ ᱨᱮᱵᱤᱱ ᱪᱷᱩᱴᱤ ᱠᱟᱱᱟ? ᱟᱞᱤᱭᱟ ᱢᱩᱨᱢᱩ, ᱡᱚᱦᱟᱨ ᱜᱮ᱾ ᱥᱩᱠᱟᱱᱛᱚ ᱢᱩᱨᱢᱩ, ᱡᱚᱦᱟᱨ ᱜᱮ᱾ ᱟᱪᱪᱷᱟ, ᱟᱹᱰᱤ ᱟᱹᱰᱤ ᱥᱟᱨᱦᱟᱣ, ᱢᱮᱫᱽᱱᱤᱯᱩᱨ ᱠᱷᱚᱱ ᱵᱤᱱ ᱞᱟᱹᱭᱮᱜᱼᱟ᱾ ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱢᱟᱱᱮ ᱛᱮᱦᱮᱧ ᱥᱮᱛᱟᱜ ᱵᱟᱝ? ᱵᱟᱝᱟ, ᱟᱯᱮ ᱫᱚ ᱛᱮᱦᱮᱧ ᱥᱮᱛᱟᱜ, ᱦᱮᱸ? ᱟᱨ ᱟᱞᱮ ᱫᱚ ᱦᱟᱱᱮ ᱵᱩᱫᱷᱵᱟᱨ ᱠᱷᱚᱡ, ᱛᱤᱠᱤᱱ ᱵᱮᱲᱟ ᱠᱷᱚᱡ᱾ ᱟᱪᱪᱷᱟ, ᱠᱷᱩᱫᱤᱨᱟᱢ ᱠᱤᱥᱠᱩ, ᱟᱹᱰᱤ ᱟᱹᱰᱤ ᱥᱟᱨᱦᱟᱣ ᱡᱮ ᱥᱚᱨᱦᱟᱭ ᱦᱩᱭᱩᱜ ᱞᱟᱹᱜᱤᱫ ᱟᱱᱟ᱾ ᱟᱞᱮ ᱫᱚᱞᱮ 3 ᱛᱟᱹᱨᱤᱠᱷ ᱞᱮ ᱥᱚᱨᱦᱟᱭᱚᱜ ᱠᱟᱱᱟ ᱱᱚᱛᱮ ᱫᱚ ᱱᱟᱜ᱾ ᱟᱹᱞᱤᱧ ᱦᱚᱸ ᱵᱮᱝᱜᱚᱞ ᱠᱷᱚᱱ ᱜᱮᱞᱤᱧ ᱞᱟᱹᱭᱮᱜᱼᱟ᱾ ᱫᱟ ᱴᱮᱠᱥ ᱴᱟᱭᱜᱟᱨ, ᱟᱹᱞᱤᱧ ᱦᱚᱸ ᱵᱮᱝᱜᱚᱞ ᱠᱷᱚᱱ ᱜᱮᱞᱤᱧ ᱞᱟᱹᱭᱮᱜᱼᱟ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ ᱟᱹᱞᱤᱧ ᱫᱚ᱾ ᱦᱮᱢᱞᱟᱞ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ ᱟᱨ ᱚᱠᱟ ᱠᱷᱚᱱ ᱵᱤᱱ ᱞᱟᱹᱭᱮᱜᱼᱟ, ᱦᱮᱢᱟᱞᱟᱞ? ᱮᱢᱚᱱ ᱠᱚᱨᱚ, ᱮᱢᱚᱱ ᱠᱚᱨᱚ, ᱮᱢᱚᱱ ᱠᱚᱨᱚ᱾ ᱟᱪᱪᱷᱟ, ᱛᱮᱦᱮᱧ ᱫᱚ 5 ᱵᱟᱡᱮ ᱨᱮ, ᱪᱚᱞᱚ᱾ ᱟᱹᱰᱤ ᱱᱟᱯᱟᱭ᱾ ᱟᱨ ᱟᱹᱵᱤᱱ ᱨᱮᱱ ᱯᱷᱨᱮᱱᱰ ᱠᱚᱫᱚ ᱤᱱ ᱦᱤᱞᱳᱜ ᱜᱮᱠᱚ ᱪᱟᱞᱟᱣᱮᱱᱟ ᱛᱚ? ᱵᱤᱫᱟᱹᱭ ᱠᱮᱫ ᱠᱚᱣᱟ ᱵᱤᱱ ᱢᱤᱛᱷᱩᱱ ᱴᱩᱰᱩ? ᱵᱮᱞᱢᱚᱱᱤ ᱦᱟᱸᱥᱫᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱯᱷᱩᱪᱠᱟ ᱢᱮᱥᱤᱱ᱾ ᱯᱷᱩᱪᱠᱟ ᱢᱮᱥᱤᱱ ᱱᱟᱠᱤ ᱫᱚᱠᱟᱱ ᱢᱮᱥᱤᱱ? ᱟᱪᱪᱷᱟ, ᱟᱹᱰᱤ ᱟᱹᱰᱤ ᱥᱟᱨᱦᱟᱣ᱾ ᱪᱚᱞᱚ, ᱚᱸᱰᱮ ᱛᱟᱦᱞᱮ ᱥᱤᱥᱴᱟᱨᱟᱜ ᱚᱲᱟᱜ ᱠᱟᱱᱟ ᱵᱟᱝ? ᱢᱟᱱᱮ ᱥᱤᱥᱴᱟᱨ ᱫᱚ ᱚᱸᱰᱮ ᱡᱟᱢᱟᱭ ᱠᱟᱫᱮᱭᱟ ᱵᱚᱱ, ᱵᱤᱢᱚᱞ? ᱟᱪᱪᱷᱟ, ᱫᱟ ᱴᱮᱠᱥ ᱴᱟᱭᱜᱟᱨ, ᱱᱤᱛ ᱦᱚᱸ ᱢᱟᱱᱮ ᱡᱚᱵ ᱨᱮᱫᱚ ᱟᱹᱣᱨᱤ ᱜᱮ, ᱱᱤᱛ ᱦᱚᱸ ᱡᱚᱵ ᱠᱚᱫᱚ ᱟᱹᱣᱨᱤ ᱞᱤᱧ ᱧᱟᱢᱟ᱾ ᱡᱚᱵ ᱨᱮᱱᱟᱜ ᱧᱟᱢ ᱨᱮᱱᱟᱜ ᱪᱮᱥᱴᱟ ᱦᱩᱭᱩᱜ ᱠᱟᱱᱟ, ᱚᱱᱟ ᱞᱟᱭᱤᱱ ᱨᱮᱜᱮ ᱢᱮᱱᱟᱜ ᱞᱤᱧᱟ᱾ ᱦᱮᱸ, ᱯᱟᱥᱮ ᱨᱮᱜᱮ, ᱯᱟᱥᱮ ᱨᱮᱜᱮ ᱢᱮᱱᱟᱜ ᱵᱚᱱᱟ᱾ ᱵᱚᱞᱚᱨᱟᱢ ᱥᱚᱨᱮᱱ, ᱡᱚᱦᱟᱨ ᱜᱮ᱾ ᱟᱪᱪᱷᱟ, ᱢᱟᱱᱮ ᱞᱩᱜᱩᱵᱩᱨᱩ ᱠᱷᱚᱱ 25 ᱠᱤᱞᱳᱢᱤᱴᱟᱨ ᱵᱟᱝ? SKM᱾ ᱪᱚᱞᱚ, ᱱᱟᱯᱟᱭ ᱜᱮ, ᱪᱚᱞᱚ᱾ ᱪᱟᱞᱟᱣ ᱢᱟ ᱦᱩᱭᱩᱜ ᱠᱟᱱ, ᱞᱟᱹᱭ ᱤᱧ ᱛᱚ ᱪᱟᱞᱟᱜ ᱟᱹᱧ᱾ ᱱᱤᱛ ᱦᱚᱸ ᱴᱤᱠᱤᱴ ᱯᱚᱨᱡᱚᱱᱛᱚ ᱢᱤᱫᱴᱟᱝ ᱦᱚᱲ, ᱵᱟᱨ ᱦᱚᱲ, ᱦᱚᱭᱛᱚ ᱢᱤᱫ ᱫᱷᱟᱣ ᱮᱢ ᱢᱮᱛᱟ ᱫᱟᱲᱮᱭᱟᱭᱟ, ᱵᱟᱨ ᱫᱷᱟᱣ ᱮᱢ ᱢᱮᱛᱟ ᱫᱟᱲᱮᱭᱟᱭᱟ, ᱯᱮ ᱫᱷᱟᱣ ᱮᱢ ᱢᱮᱛᱟ ᱫᱟᱲᱮᱭᱟᱭᱟ, ᱢᱤᱫᱴᱟᱝ ᱦᱚᱲ ᱞᱟᱹᱭ ᱞᱟᱹᱭ ᱛᱮᱫᱚ ᱵᱤᱨᱚᱠᱛᱚ ᱪᱟᱵᱟ ᱜᱤᱧ ᱵᱩᱡᱷᱟᱹᱣᱟ᱾ ᱟᱨ ᱟᱨᱚ ᱠᱤᱪᱷᱩ ᱡᱟᱭᱜᱟ ᱢᱮᱱᱟᱜ ᱟᱹᱱᱤᱡ ᱪᱮᱱᱟ ᱯᱚᱨᱤᱪᱚᱭ, ᱠᱤᱱᱛᱩ ᱚᱱᱟ ᱡᱟᱭᱜᱟ ᱠᱷᱚᱱ ᱫᱚ ᱵᱟᱹᱧ ᱪᱟᱞᱟᱜᱼᱟ, ᱯᱨᱚᱵᱞᱮᱢ ᱢᱮᱱᱟᱜ ᱟᱹᱱᱤᱡ ᱚᱱᱟ ᱠᱷᱟᱹᱛᱤᱨ᱾ ᱢᱟᱱᱮ ᱥᱟᱯᱳর্ᱴᱟᱨ ᱦᱚᱲ ᱵᱟᱹᱪᱩᱜ ᱠᱚᱣᱟ, ᱢᱟᱱᱮ ᱦᱚᱭᱛᱚ ᱩᱱᱠᱩ ᱥᱟᱞᱟᱜ ᱫᱚ ᱤᱧ ᱫᱚ ᱵᱟᱹᱧ ᱪᱤᱱᱦᱟᱹᱣ ᱠᱚᱜᱮᱭᱟ ᱚᱱᱠᱟᱱ ᱡᱟᱭᱜᱟ ᱠᱷᱚᱡ᱾ ᱟᱪᱪᱷᱟ, ᱨᱟᱡᱮᱥ ᱦᱟᱸᱥᱫᱟ, ᱡᱚᱦᱟᱨ ᱜᱮ᱾ ᱚᱡᱚᱭ ᱫᱮᱵᱜᱚᱱ ᱠᱟᱱᱟ ᱵᱤᱱ, ᱟᱹᱰᱤ ᱱᱟᱯᱟᱭ᱾ ᱚᱠᱟ ᱠᱷᱚᱱ ᱵᱤᱱ ᱞᱟᱹᱭᱮᱜᱼᱟ? ᱪᱚᱞᱚ, ᱟᱹᱰᱤ ᱞᱚᱜᱚᱱ ᱜᱮᱵᱤᱱ ᱵᱤᱫᱟᱹᱭ ᱠᱮᱫ ᱠᱚᱣᱟ᱾ ᱟᱪᱪᱷᱟ, ᱱᱚᱨᱢᱟᱞ ᱵᱚᱭ ᱵᱟᱝ ᱜᱮ, ᱪᱮᱫᱟᱜ ᱥᱮ ᱟᱞᱮ ᱱᱚᱛᱮᱱᱟᱜ ᱡᱟᱦᱟᱸ ᱦᱩᱲᱩ ᱠᱚᱞᱮ ᱨᱚᱦᱚᱭ ᱞᱮᱜᱼᱟ ᱥᱮ, ᱚᱱᱟ ᱫᱚ ᱮᱠᱫᱚᱢ ᱪᱮᱫ ᱞᱟᱹᱭ ᱯᱮᱥᱮ, ᱢᱟᱱᱮ ᱱᱤᱭᱟᱹ ᱫᱷᱟᱣ ᱢᱟ ᱠᱷᱟᱹᱞᱤ ᱫᱟᱜ ᱨᱮᱜᱮ ᱠᱷᱟᱹᱞᱤ, ᱢᱟᱱᱮ ᱱᱤᱭᱟᱹ ᱫᱷᱟᱣ ᱢᱟ ᱥᱮᱨᱢᱟ ᱡᱟᱹᱲᱤ ᱜᱮ ᱢᱟᱱᱮ ᱜᱷᱟᱱᱮ ᱜᱷᱟᱱᱮ ᱜᱮ ᱦᱩᱭᱩᱜ ᱠᱟᱱᱟ᱾ ᱛᱚ ᱪᱤᱠᱟᱹᱛᱮ ᱜᱚᱰᱟ ᱦᱚᱸᱛᱚ ᱵᱟᱝ ᱨᱚᱦᱚᱲ ᱟᱠᱟᱱᱟ, ᱛᱟᱨ ᱢᱚᱫᱽᱫᱷᱮ ᱨᱮ ᱟᱨ ᱱᱤᱛᱚᱜ ᱡᱟᱦᱟᱸ ᱥᱮᱨᱢᱟ ᱡᱟᱹᱲᱤ ᱠᱟᱭ, ᱤᱱᱟᱹ ᱯᱩᱨᱟᱹ ᱫᱟᱜ ᱯᱩᱨᱟᱹ ᱞᱮᱵᱮᱞ ᱨᱮ ᱦᱮᱡ ᱟᱠᱟᱱᱟ, ᱢᱟᱱᱮ ᱪᱮᱫ ᱟᱲᱮ ᱠᱚᱦᱚᱸ ᱯᱩᱨᱟᱹ ᱯᱮᱨᱮᱡ ᱟᱠᱟᱫᱟᱭ, ᱚᱱᱠᱟ ᱥᱮᱨᱢᱟ ᱡᱟᱹᱲᱤ᱾ SR Murmu ᱚᱯᱷᱤᱥᱤᱭᱟᱞ, ᱟᱪᱪᱷᱟ, ᱟᱹᱰᱤ ᱟᱹᱰᱤ ᱥᱟᱨᱦᱟᱣ᱾ ᱟᱹᱵᱤᱱ ᱢᱟ ᱵᱟᱹᱵᱤᱱ ᱞᱟᱹᱭ ᱞᱮᱜᱼᱟ, SR Murmu official, ᱚᱠᱟ ᱠᱷᱚᱱ ᱵᱤᱱ ᱞᱟᱹᱭᱮᱜᱼᱟ? ᱢᱟᱲᱟᱝ ᱦᱚᱸᱵᱤᱱ ᱦᱮᱡ ᱮᱱᱟ ᱞᱟᱹᱭ ᱠᱟᱛᱮ, ᱟᱫᱚ ᱵᱟᱹᱵᱤᱱ ᱞᱟᱹᱭ ᱞᱮᱜᱼᱟ᱾ SKM, ᱦᱮᱸ, ᱪᱟᱞᱟᱣ ᱦᱩᱭᱩᱜᱼᱟ, ᱚᱱᱟ ᱜᱮ ᱪᱮᱥᱴᱟ ᱦᱩᱭᱩᱜ ᱠᱟᱱᱟ ᱡᱮ ᱪᱟᱞᱟᱣ ᱨᱮᱱᱟᱜ᱾ ᱢᱮᱱ ᱵᱮᱯᱟᱨ ᱦᱩᱭᱩᱜ ᱠᱟᱱᱟ, ᱯᱚᱨᱤᱪᱚᱭ ᱦᱚᱲ ᱡᱩᱫᱤ ᱵᱟᱝ ᱛᱟᱦᱮᱸ ᱞᱮᱱᱠᱷᱟᱱ ᱚᱱᱟ ᱡᱟᱭᱜᱟ ᱠᱷᱚᱱ ᱫᱚ ᱪᱟᱞᱟᱣ ᱫᱚ ᱵᱟᱝ ᱵᱷᱟᱹᱜᱤᱭᱟ᱾ ᱟᱪᱪᱷᱟ, ᱴᱟᱴᱟ, ᱢᱟᱱᱮ ᱴᱟᱴᱟ ᱡᱟᱢᱥᱮᱫᱽᱯᱩᱨ ᱠᱷᱚᱱ ᱵᱤᱱ ᱞᱟᱹᱭᱮᱜᱼᱟ, SR Murmu official. ᱪᱚᱞᱚ, ᱟᱨ ᱪᱮᱫ ᱠᱚᱵᱤᱱ ᱪᱤᱠᱟᱹᱭ ᱜᱮᱭᱟ? ᱢᱟᱱᱮ ᱛᱮᱦᱮᱧ ᱫᱤᱱ ᱵᱤᱱ ᱫᱚᱦᱚ ᱟᱠᱟᱫ ᱠᱚᱣᱟ? ᱟᱪᱪᱷᱟ, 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 ᱦᱳᱭ, ᱚᱱᱟ ᱢᱟ ᱠᱟᱛᱷᱟ ᱠᱟᱱ ᱜᱮᱭᱟ ᱡᱮ ᱛᱤᱱᱟᱹᱜ ᱫᱤᱱ ᱟᱨ ᱫᱚᱦᱚ ᱠᱚᱣᱟ ᱵᱤᱱ, ᱟᱠᱚ ᱠᱚᱣᱟᱜ ᱦᱚᱸᱛᱚ ᱠᱟᱹᱢᱤ ᱢᱮᱱᱟᱜᱼᱟ ᱟᱹᱱᱤᱡ᱾ ᱠᱤᱱᱛᱩ ᱵᱟᱝ ᱢᱚᱱᱮ ᱦᱩᱭᱩᱜ ᱠᱟᱱᱟ ᱡᱮ ᱟᱥᱟᱢ ᱠᱷᱚᱱ ᱠᱚ ᱞᱟᱹᱭᱮᱜᱼᱟ ᱢᱮᱱᱛᱮ᱾ ᱢᱚᱱᱮ ᱦᱩᱭᱩᱜ ᱠᱟᱱᱟ ᱡᱮᱱᱚ, ᱡᱮᱢᱚᱱ ᱞᱟᱹᱭ ᱠᱮᱫ, ᱠᱮᱨᱟᱞᱟ ᱨᱤᱱ ᱦᱚᱲ ᱜᱮ ᱠᱟᱱᱟ ᱠᱤᱱ, ᱚᱱᱠᱟ ᱧᱮᱞᱚᱜ ᱠᱟᱱᱟ ᱠᱤᱱ, ᱟᱹᱵᱤᱱ ᱨᱤᱱ ᱯᱷᱨᱮᱱᱰ ᱟᱨᱠᱤ᱾ ᱟᱨ ᱪᱮᱫ ᱦᱚᱸ ᱜᱮ ᱵᱟᱝ ᱜᱮ᱾ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ? SR Murmu blog, Murmu official. ᱪᱟᱸᱫᱚ ᱞᱤᱠᱷᱚᱱ ᱦᱮᱢᱵᱨᱚᱢ, ᱪᱮᱫ ᱦᱚᱸ ᱜᱮ ᱵᱟᱝ ᱜᱮ ᱱᱚᱣᱟ ᱥᱮᱨᱢᱟ ᱡᱟᱹᱲᱤ ᱨᱮ ᱪᱮᱫ ᱮᱢ ᱠᱟᱹᱢᱤᱭᱟ? ᱥᱩᱫᱷᱩ ᱚᱲᱟᱜ ᱨᱮ ᱡᱚᱢ ᱢᱮ, ᱧᱩᱭ ᱢᱮ, ᱛᱟᱦᱮᱱ ᱢᱮ᱾ ᱮᱥ ᱟᱨ ᱢᱩᱨᱢᱩ ᱚᱯᱷᱤᱥᱤᱭᱟᱞ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ ᱢᱤᱱᱟᱹᱧᱟ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ, ᱟᱨ ᱫᱤᱥᱚᱢ ᱚᱲᱟᱜ ᱛᱤᱧ ᱫᱚ ᱩᱲᱤᱥᱥᱟ ᱠᱟᱱ ᱛᱤᱧᱟ᱾ ᱟᱨ ᱟᱹᱵᱤᱱᱟᱜ ᱚᱲᱟᱜ ᱨᱮ ᱚᱠᱚᱭ ᱠᱚ ᱢᱮᱱᱟᱜ ᱠᱚᱣᱟ? ᱵᱟᱹᱵᱤᱱ ᱞᱟᱹᱭ ᱞᱮᱜᱼᱟ᱾ ᱟᱫᱚ ᱩᱱᱠᱤᱱ ᱟᱢᱨᱤᱱ ᱯᱷᱨᱮᱱᱰ ᱫᱚ ᱛᱤᱱᱟᱹᱜ ᱫᱤᱱ ᱫᱷᱚᱨᱮ ᱠᱤᱱ ᱛᱟᱦᱮᱱ ᱛᱟᱦᱮᱸᱫ ᱚᱸᱰᱮ ᱫᱚ? ᱦᱳᱭ᱾ ᱮᱥ ᱟᱨ ᱢᱩᱨᱢᱩ, ᱵᱟᱹᱵᱤᱱ ᱞᱟᱹᱭ ᱞᱮᱜᱼᱟ ᱟᱹᱵᱤᱱ? ᱟᱪᱪᱷᱟ, ᱟᱞᱮ ᱥᱮᱱ ᱢᱩᱥᱞᱤᱢ ᱠᱚ ᱵᱟᱝ, ᱟᱞᱮ ᱡᱟᱦᱟᱸ ᱱᱚᱣᱟ ᱡᱟᱭᱜᱟ ᱨᱮ ᱢᱮᱱᱟᱜ ᱞᱮᱭᱟ, ᱱᱚᱣᱟ ᱡᱟᱭᱜᱟ ᱨᱮᱫᱚ ᱢᱩᱥᱞᱤᱢ ᱫᱚ ᱵᱟᱹᱪᱩᱜ ᱠᱚᱣᱟ, ᱠᱟᱹᱴᱤᱡ ᱦᱟᱱᱛᱮ ᱧᱚᱜ ᱨᱮ ᱢᱮᱱᱟᱜ ᱠᱚᱣᱟ᱾ ᱦᱟᱱᱛᱮ ᱧᱚᱜ ᱨᱮ ᱢᱮᱱᱟᱜ ᱠᱚᱣᱟ᱾ ᱱᱚᱛᱮ ᱟᱞᱮ ᱡᱟᱦᱟᱸ ᱮᱨᱤᱭᱟ ᱨᱮ ᱢᱮᱱᱟᱜ ᱞᱮᱭᱟ, ᱱᱚᱣᱟ ᱮᱨᱤᱭᱟ ᱨᱮᱫᱚ ᱵᱟᱹᱪᱩᱜ ᱠᱚᱣᱟ᱾ ᱳᱭᱮᱥᱴ ᱵᱮᱝᱜᱚᱞ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱵᱤᱢᱚᱞ᱾ ᱟᱪᱪᱷᱟ, ᱦᱩᱲᱩ ᱫᱟᱞ ᱢᱮᱥᱤᱱ ᱮᱢ ᱞᱟᱹᱭᱮᱜᱼᱟ? ᱟᱪᱪᱷᱟ, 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 ᱦᱩᱲᱩ ᱫᱟᱞ ᱢᱮᱥᱤᱱ ᱵᱟᱝ? ᱟᱞᱮ ᱫᱚ ᱵᱟᱝᱜᱮ, ᱟᱞᱮ ᱱᱚᱛᱮ ᱫᱚ ᱵᱟᱹᱪᱩᱜ ᱟᱠᱟᱜᱼᱟ᱾ ᱟᱞᱮ ᱫᱚ ᱚᱱᱮ ᱪᱮᱫ ᱠᱚ ᱞᱟᱹᱭᱟ, ᱚᱱᱮ ᱢᱟᱫ ᱨᱮᱱᱟᱜ ᱵᱟᱝ ᱛᱟᱦᱮᱱ ᱜᱮᱭᱟ, ᱪᱮᱫ ᱠᱚ ᱞᱟᱹᱭᱟ ᱚᱱᱟ, ᱯᱟᱴᱟ ᱥᱮ ᱪᱮᱫ, ᱡᱟᱭᱦᱳᱠ, ᱢᱟᱫ ᱨᱮᱱᱟᱜ ᱡᱟᱦᱟᱸ ᱠᱚ ᱛᱮᱭᱟᱨ ᱠᱟᱜᱼᱟ, ᱪᱮᱫ ᱠᱚ ᱞᱟᱹᱭᱟ, ᱦᱤᱲᱤᱧ ᱠᱮᱜᱼᱟᱹᱧ, ᱡᱟᱭᱦᱳᱠ, ᱡᱟᱦᱟᱱᱟᱜ ᱠᱤᱪᱷᱩ ᱜᱮᱠᱚ ᱞᱟᱹᱭᱟ ᱠᱚ᱾ ᱛᱚ ᱚᱱᱟᱨᱮ ᱟᱞᱮ ᱫᱚᱞᱮ ᱫᱟᱞ ᱜᱮᱭᱟᱞᱮ᱾ ᱟᱨ ᱡᱟᱦᱟᱸᱭᱟᱜ ᱟᱹᱰᱤ ᱜᱟᱱ ᱡᱚᱢᱤ ᱡᱟᱭᱜᱟ ᱠᱚ ᱢᱮᱱᱟᱜᱼᱟ, ᱩᱱᱠᱩᱣᱟᱜ ᱫᱚ ᱯᱟᱨᱢᱟᱱᱮᱱᱴᱞᱤ ᱵᱷᱟᱵᱮ ᱢᱮᱥᱤᱱ ᱢᱮᱱᱟᱜ ᱛᱟᱠᱚᱣᱟ, ᱦᱩᱲᱩ ᱟᱨᱠᱤ, ᱦᱩᱲᱩ ᱨᱮᱱᱟᱜ ᱢᱮᱥᱤᱱ ᱩᱱᱠᱩᱣᱟᱜ ᱢᱮᱱᱟᱜ ᱛᱟᱠᱚᱣᱟ᱾ ᱟᱹᱰᱤ ᱜᱟᱱ ᱛᱚ, ᱟᱹᱰᱤ ᱜᱟᱱ ᱦᱩᱭᱱᱟ ᱛᱟᱦᱚᱞᱮ ᱛᱚ, ᱟᱹᱰᱤ ᱫᱤᱱ ᱜᱮ ᱦᱩᱭᱱᱟ᱾ ᱟᱪᱪᱷᱟ, SR, ᱱᱚᱣᱟ ᱡᱟᱦᱟᱸ ᱟᱭᱰᱤ ᱠᱟᱱ ᱫᱚ, ᱱᱚᱣᱟ ᱨᱮ ᱢᱤᱫᱴᱟᱝ ᱯᱨᱚᱯᱷᱟᱭᱤᱞ ᱯᱤᱠᱪᱟᱨ ᱤᱧ ᱧᱮᱞᱮᱜᱼᱟ, ᱱᱚᱣᱟ ᱫᱚ ᱚᱠᱚᱭᱟᱜ ᱯᱤᱠᱪᱟᱨ ᱠᱟᱱᱟ? ᱢᱟᱱᱮ ᱟᱭᱳ, ᱢᱟᱢᱤ ᱯᱟᱯᱟ ᱢᱮᱱᱟᱜ ᱠᱤᱱᱟ ᱵᱟᱨ ᱦᱚᱲ, ᱦᱤᱞᱤ, ᱢᱟᱱᱮ ᱪᱷᱚ ᱡᱚᱱ ᱟᱯᱮ ᱥᱮ ᱪᱮᱫ ᱴᱳᱴᱟᱞ ᱢᱮᱢᱵᱟᱨ? ᱥᱚᱢᱟᱭ, ᱤᱧ ᱫᱚ ᱱᱟᱯᱟᱭ ᱨᱮᱜᱮ ᱢᱤᱱᱟᱹᱧᱟ᱾ ᱦᱮᱸ, ᱵᱤᱢᱚᱞ, ᱦᱳᱭ, ᱩᱲᱤᱥᱥᱟ ᱨᱮᱦᱚᱸ ᱢᱮᱱᱟᱜ ᱜᱮ ᱛᱟᱞᱮᱭᱟ ᱛᱚ᱾ ᱩᱲᱤᱥᱥᱟ ᱨᱮᱫᱚ ᱟᱫᱚ ᱚᱸᱰᱮ ᱫᱚ ᱢᱟᱱᱮ ᱦᱟᱲᱟᱢ ᱵᱟᱵᱟᱭᱤᱡ ᱟᱡ ᱵᱷᱟᱭ ᱛᱟᱦᱮᱱ ᱜᱮᱭᱟᱭ ᱚᱸᱰᱮ ᱫᱚ᱾ ᱟᱫᱚ ᱱᱚᱛᱮ ᱨᱮᱫᱚ ᱦᱟᱲᱟᱢ ᱵᱟᱵᱟ ᱥᱟᱨᱵᱷᱤᱥ ᱛᱟᱦᱮᱸ, ᱟᱫᱚ ᱱᱚᱛᱮ ᱨᱮᱜᱮ ᱛᱟᱦᱮᱸ ᱠᱟᱱᱟᱭ ᱟᱨ ᱱᱚᱛᱮ ᱨᱮᱜᱮ ᱡᱟᱭᱜᱟ ᱡᱚᱢᱤ ᱠᱚ ᱛᱟᱦᱮᱸ ᱢᱮᱱᱟᱜᱼᱟ᱾ ᱟᱨ ᱡᱮᱢᱚᱱ ᱱᱚᱰᱮ ᱠᱷᱚᱱ ᱦᱚᱸ ᱩᱲᱤᱥᱥᱟ ᱪᱟᱞᱟᱜ ᱜᱮᱭᱟᱞᱮ ᱛᱚ, ᱡᱮᱴᱟ ᱵᱚᱸᱜᱟ ᱨᱮ ᱪᱟᱞᱟᱜ ᱟᱞᱮ, ᱛᱟᱨᱯᱚᱨᱮ ᱯᱚᱨᱚᱵᱽ ᱠᱚᱨᱮ ᱪᱟᱞᱟᱜ ᱜᱮᱭᱟᱞᱮ, ᱛᱟᱨᱯᱚᱨᱮ ᱡᱚᱠᱷᱚᱱ ᱜᱮ ᱤᱪᱪᱷᱟᱹ ᱦᱟᱲᱟᱢ ᱵᱟᱵᱟ ᱛᱟᱠᱚ, ᱜᱚᱲᱚᱢ ᱵᱩᱰᱷᱤ ᱛᱟᱠᱚ ᱡᱚᱠᱷᱚᱱ ᱜᱮ ᱪᱟᱞᱟᱜ ᱨᱮᱱᱟᱜ ᱤᱪᱪᱷᱟᱹ ᱛᱟᱠᱚ ᱩᱲᱤᱥᱥᱟ, ᱛᱚᱠᱷᱚᱱ ᱜᱮᱞᱮ ᱫᱟᱬᱟ ᱟᱹᱜᱩᱭᱟᱞᱮ᱾ ᱦᱮᱸ, ᱩᱲᱤᱥᱥᱟ ᱨᱮ ᱢᱮᱱᱟᱜ ᱛᱟᱞᱮᱭᱟ ᱛᱚ᱾ ᱟᱨ ᱟᱞᱮ ᱫᱚ ᱩᱲᱤᱥᱥᱟ ᱨᱮᱱ ᱜᱮ ᱦᱚᱲ ᱠᱟᱱᱟᱞᱮ ᱟᱞᱮ ᱫᱚ᱾ ᱦᱳᱭ᱾ ᱡᱟᱭᱨᱟᱢ ᱥᱚᱨᱮᱱ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱟᱨ ᱫᱤᱥᱚᱢ ᱚᱲᱟᱜ ᱛᱤᱧ ᱫᱚ ᱩᱲᱤᱥᱥᱟ ᱠᱟᱱ ᱛᱤᱧᱟ᱾ ᱩᱲᱤᱥᱥᱟ ᱨᱤᱱᱤᱡ ᱦᱚᱲ ᱠᱟᱹᱱᱟᱹᱧ᱾ ᱢᱟᱱᱮ ᱤᱧᱟᱹᱜ ᱡᱟᱱᱟᱢ ᱫᱚ ᱱᱚᱛᱮ ᱨᱮᱜᱮ, ᱵᱟᱴ ᱦᱟᱲᱟᱢ ᱵᱟᱵᱟ ᱛᱟᱠᱚ ᱫᱚ ᱡᱷᱚᱛᱚ ᱩᱲᱤᱥᱥᱟ ᱨᱤᱱ ᱠᱟᱱᱟ ᱠᱚ᱾ ᱪᱚᱱᱫᱚᱱ ᱢᱩᱨᱢᱩ, ᱦᱮᱸ, ᱱᱟᱯᱟᱭ ᱜᱤᱭᱟᱹᱧ᱾ ᱟᱢ ᱪᱮᱫ ᱞᱮᱠᱟ ᱢᱮᱱᱟᱜ ᱢᱮᱭᱟ? ᱛᱟᱦᱞᱮ ᱱᱚᱣᱟ ᱯᱨᱚᱯᱷᱟᱭᱤᱞ ᱟᱭᱰᱤ ᱨᱮᱫᱚ ᱚᱠᱚᱭ ᱠᱟᱱᱟᱭ? ᱦᱮᱸ, ᱢᱮᱥᱤᱱ ᱛᱮ ᱩᱥᱟᱹᱨᱟ ᱦᱩᱭᱩᱜ ᱜᱮᱭᱟ ᱛᱚ᱾ ᱩᱱᱤᱧ ᱞᱟᱹᱭ ᱠᱮᱫᱟ, ᱚᱠᱚᱭᱟᱜ ᱡᱟᱹᱥᱛᱤ ᱡᱟᱭᱜᱟ ᱡᱚᱢᱤ ᱠᱚ ᱢᱮᱱᱟᱜ ᱟᱹᱱᱤᱡ, ᱩᱱᱠᱩᱣᱟᱜ ᱫᱚ ᱢᱮᱥᱤᱱ ᱢᱮᱱᱟᱜ ᱫᱚ᱾ ᱩᱱᱠᱩᱣᱟᱜ ᱫᱚ ᱢᱮᱥᱤᱱ ᱢᱮᱱᱟᱜ ᱟᱠᱟᱜᱼᱟ᱾ ᱢᱩᱨᱢᱩ, ᱥᱚᱨᱤ, ᱢᱤᱴᱷᱩᱱ ᱴᱩᱰᱩ, ᱛᱮᱦᱮᱧ ᱫᱚ ᱦᱩᱭᱩᱜ ᱠᱟᱱᱟ ᱫᱟᱹᱞ ᱟᱨ ᱟᱹᱞᱩ ᱪᱚᱠᱷᱟ᱾ ᱟᱨ ᱛᱤᱠᱤᱱ ᱢᱟ ᱠᱷᱤᱪᱩᱲᱤ ᱞᱮᱜᱼᱟ ᱞᱮ᱾ ᱵᱟᱝ ᱜᱮ, ᱵᱟᱹᱧ ᱡᱚᱢ ᱟᱠᱟᱫ ᱥᱚᱢᱚᱭ᱾ ᱟᱯᱮ ᱯᱮ ᱡᱚᱢ ᱠᱮᱜᱼᱟ? ᱥᱮᱞᱟᱢ, ᱡᱚᱦᱟᱨ ᱜᱮ᱾ ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱪᱚᱱᱫᱚᱱ ᱢᱩᱨᱢᱩ, ᱚᱱᱛᱮᱱᱟᱜ ᱣᱮᱫᱟᱨ ᱫᱚ ᱪᱮᱫ ᱞᱮᱠᱟ? ᱟᱪᱪᱷᱟ, ᱪᱚᱞᱚ, ᱱᱟᱯᱟᱭ ᱜᱮᱭᱟ ᱚᱱᱟ ᱦᱚᱸ᱾ ᱟᱞᱮ ᱫᱚ ᱡᱚᱠᱷᱚᱱ ᱜᱮ, ᱢᱟᱱᱮ, ᱟᱭᱳ ᱛᱟᱠᱚ, ᱵᱟᱵᱟ ᱛᱟᱠᱚ ᱡᱚᱠᱷᱚᱱ ᱜᱮ ᱤᱪᱪᱷᱟᱹ, ᱛᱚᱠᱷᱚᱱ ᱜᱮᱠᱚ ᱪᱟᱞᱟᱜᱼᱟ, ᱫᱚᱨᱠᱟᱨ ᱡᱚᱠᱷᱚᱡ, ᱡᱟᱦᱟᱸ ᱡᱚᱠᱷᱚᱡ ᱫᱚᱨᱠᱟᱨ ᱜᱮ᱾ ᱟᱹᱞᱤᱧ ᱫᱚ ᱢᱩᱨᱢᱩ ᱠᱟᱱᱟᱞᱤᱧ, ᱡᱚᱭᱨᱟᱢ ᱥᱚᱨᱮᱱ᱾ ᱟᱹᱞᱤᱧ ᱫᱚ ᱢᱩᱨᱢᱩ ᱠᱟᱱᱟᱞᱤᱧ, ᱪᱟᱢᱯᱟ ᱢᱩᱨᱢᱩ ᱠᱟᱱᱟᱞᱤᱧ ᱟᱹᱞᱤᱧ ᱫᱚ᱾ ᱚ, ᱟᱯᱮ ᱫᱚ ᱚᱱᱛᱮ ᱵᱟᱝ? ᱛᱟ ᱚᱱᱛᱮ ᱨᱮᱫᱚ ᱦᱚᱭᱛᱳ ᱟᱹᱰᱤ ᱜᱟᱱ, ᱢᱟᱱᱮ, ᱠᱤᱥᱟᱹᱬᱟᱜ ᱦᱚᱭᱛᱳ ᱟᱹᱰᱤ ᱜᱟᱱ ᱡᱟᱭᱜᱟ ᱡᱚᱢᱤ ᱠᱚ ᱢᱮᱱᱟᱜ ᱟᱠᱟᱜᱼᱟ, ᱚᱱᱟ ᱜᱮ᱾ ᱟᱨ ᱡᱷᱚᱛᱚ ᱦᱚᱲᱟᱜ ᱡᱟᱭᱜᱟ ᱡᱚᱢᱤ ᱫᱚ ᱡᱟᱹᱥᱛᱤ ᱠᱚ ᱵᱟᱝ ᱛᱟᱦᱮᱱᱟ ᱥᱮ᱾ ᱟᱨ ᱟᱞᱮ ᱱᱚᱛᱮ ᱫᱚ, ᱢᱟᱱᱮ, ᱥᱚᱨᱠᱟᱨ ᱠᱷᱚᱱ ᱦᱚᱸᱠᱚ ᱮᱢᱟ ᱠᱚ ᱜᱮᱭᱟ, ᱡᱟᱦᱟᱸᱭᱟᱜ ᱟᱹᱰᱤ ᱜᱟᱱ ᱡᱟᱭᱜᱟ ᱡᱚᱢᱤ ᱠᱚ ᱢᱮᱱᱟᱜ ᱟᱠᱟᱜᱼᱟ, ᱩᱱᱠᱩ ᱜᱮᱠᱚ ᱮᱢᱟ ᱠᱚ ᱜᱮᱭᱟ᱾ ᱦᱮᱢᱟᱞ, ᱱᱟᱯᱟᱭ ᱜᱤᱭᱟᱹᱧ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱵᱟᱝ, ᱟᱨ ᱦᱚᱭ ᱠᱚᱫᱚ ᱵᱟᱝ ᱜᱮ? ᱱᱚᱛᱮ ᱢᱟ ᱵᱚᱛᱚᱨ ᱜᱮ ᱵᱩᱡᱷᱟᱹᱜ ᱠᱟᱱ ᱛᱟᱦᱮᱸᱫ ᱢᱟ, ᱯᱟᱞᱮ ᱟᱵᱚ ᱥᱟᱭᱠᱞᱳᱱ ᱦᱚᱸ ᱱᱚᱛᱮ ᱜᱮ ᱦᱮᱡ ᱮᱱᱟ᱾ ᱟᱪᱪᱷᱟ, ᱟᱹᱰᱤ ᱱᱟᱯᱟᱭ ᱜᱮ, ᱟᱹᱰᱤ ᱱᱟᱯᱟᱭ ᱜᱮ᱾ ᱟᱨ ᱱᱚᱣᱟ ᱡᱟᱹᱯᱩᱫ ᱨᱮᱫᱚ ᱱᱚᱣᱟ ᱜᱮ ᱠᱚᱨᱟᱣ ᱩᱪᱤᱛ, ᱠᱷᱤᱪᱩᱲᱤ ᱜᱮ, ᱥᱚᱵᱽᱡᱤ ᱠᱷᱤᱪᱩᱲᱤ ᱵᱟ ᱡᱤᱞ ᱠᱷᱤᱪᱩᱲᱤ, ᱡᱟᱦᱟᱱᱟᱜ ᱜᱮ ᱟᱨᱠᱤ᱾ ᱦᱮᱸ, ᱵᱷᱮᱡᱟᱭ ᱵᱤᱱ᱾ ᱵᱷᱮᱡᱟ ᱜᱚᱫ ᱠᱟᱜ ᱵᱤᱱ ᱢᱤᱴᱷᱩᱱ ᱴᱩᱰᱩ᱾ ᱵᱷᱮᱡᱟ ᱜᱚᱫ ᱠᱟᱜ ᱵᱤᱱ ᱡᱤᱞ ᱫᱚ᱾ ᱟᱪᱪᱷᱟ, ᱢᱤᱴᱷᱩᱱ ᱴᱩᱰᱩ, ᱟᱹᱵᱤᱱ ᱢᱟ ᱩᱱᱟᱹᱜ ᱫᱤᱱ ᱫᱷᱚᱨᱮ ᱚᱸᱰᱮ ᱜᱮᱵᱤᱱ ᱛᱟᱦᱮᱸ ᱞᱮᱱᱟ ᱵᱤᱱ, ᱠᱮᱨᱟᱞᱟ ᱨᱮ᱾ ᱛᱟᱦᱞᱮ ᱫᱚ ᱱᱚᱜᱼᱚᱭ ᱡᱟᱦᱟᱸ ᱪᱮᱫ ᱠᱚ ᱞᱟᱹᱭᱟ, ᱥᱟᱠᱨᱟᱛ ᱠᱚ, ᱥᱚᱨᱦᱟᱭ ᱠᱚ, ᱟᱫᱚ ᱱᱚᱣᱟ ᱡᱤᱱᱤᱥ ᱫᱚ ᱚᱠᱟ ᱨᱮᱯᱮ ᱢᱟᱱᱟᱣ ᱛᱟᱦᱮᱸᱫ? ᱚᱲᱟᱜ ᱨᱮ ᱥᱮ ᱠᱮᱨᱟᱞᱟ ᱨᱮ? ᱵᱟᱝᱜᱮ ᱱᱚᱨᱢᱮᱞ ᱵᱚᱭ, ᱵᱟᱝ ᱡᱚᱢ ᱦᱩᱭ ᱠᱟᱱᱟ᱾ ᱟᱢᱮᱢ ᱡᱚᱢ ᱠᱮᱜᱼᱟ? ᱜᱩᱰᱰᱩ ᱡᱤ, ᱡᱚᱦᱟᱨ ᱜᱮ, ᱡᱚᱦᱟᱨ ᱜᱮ᱾ Thank you, ᱟᱹᱰᱤ ᱟᱹᱰᱤ ᱥᱟᱨᱦᱟᱣ᱾ ᱟᱪᱪᱷᱟ, ᱪᱟᱞᱟᱣ ᱦᱩᱭᱩᱜ ᱜᱮᱭᱟ᱾ ᱵᱟᱝᱟ, ᱟᱹᱰᱤ ᱫᱤᱱ ᱜᱮ ᱢᱤᱫᱴᱟᱝ ᱢᱤᱫᱴᱟᱝ ᱦᱚᱲ ᱢᱮᱱᱟᱜ ᱠᱚᱣᱟ, ᱡᱮᱴᱟ ᱟᱹᱰᱤ ᱫᱤᱱ ᱜᱮ ᱢᱟᱱᱮ ᱪᱟᱞᱟᱜ ᱜᱮᱭᱟ ᱠᱚ᱾ ᱟᱫᱚ 2 ᱵᱚᱪᱷᱚᱨ, ᱵᱟᱠᱷᱟᱱ ᱫᱚ 6 ᱢᱟᱥ ᱯᱚᱨ, ᱦᱚᱭᱛᱚ ᱥᱟᱠᱨᱟᱛ ᱚᱱᱛᱮ ᱨᱮᱜᱮ᱾ ᱟᱫᱚ ᱪᱮᱫ ᱞᱮᱠᱟ ᱢᱟᱱᱟᱣ ᱦᱩᱭᱩᱜᱼᱟ, ᱤᱱᱟᱹ ᱠᱟᱛᱷᱟ ᱜᱮ ᱱᱟᱜ ᱤᱧ ᱞᱟᱹᱭᱮᱜᱼᱟ ᱟᱨᱠᱤ᱾ ᱪᱚᱞᱚ, ᱛᱟᱦᱞᱮ ᱥᱟᱠᱨᱟᱛ ᱨᱮᱜᱮ ᱵᱤᱱ ᱦᱤᱡᱩᱜ ᱜᱮᱭᱟ ᱵᱟᱝ? ᱛᱟᱦᱞᱮ ᱱᱤᱭᱟᱹ ᱫᱷᱟᱣ ᱛᱟᱦᱞᱮ ᱱᱤᱥᱪᱚᱭ ᱚᱲᱟᱜ ᱨᱮ, ᱢᱟᱱᱮ ᱥᱟᱠᱨᱟᱛ ᱨᱮᱵᱤᱱ ᱦᱤᱡᱩᱜᱼᱟ᱾ ᱥᱩᱡᱤᱛ, ᱡᱚᱦᱟᱨ ᱜᱮ, ᱤᱧ ᱫᱚ ᱱᱟᱯᱟᱭ ᱜᱤᱭᱟᱹᱧ, ᱟᱯᱮ ᱠᱚ ᱪᱮᱫ ᱞᱮᱠᱟ ᱢᱮᱱᱟᱜ ᱯᱮᱭᱟ? ᱪᱟᱱᱫᱟᱱ ᱢᱩᱨᱢᱩ, ᱥᱩᱫᱷᱩ ᱥᱮᱨᱢᱟ ᱡᱟᱹᱲᱤ ᱫᱚ ᱵᱟᱝ ᱜᱮ, ᱯᱞᱟᱥ ᱦᱚᱭ ᱫᱟᱜ, ᱵᱟᱱᱟᱨ ᱜᱮ᱾ ᱥᱮᱨᱢᱟ ᱡᱟᱹᱲᱤ ᱯᱞᱟᱥ ᱦᱚᱭ ᱠᱚ, ᱪᱮᱫ ᱞᱮᱠᱟ ᱵᱟᱭᱨᱮ ᱨᱮᱜᱮ ᱢᱟ, ᱢᱟᱱᱮ ᱪᱮᱫ ᱪᱟᱞᱟᱣ ᱜᱮ ᱵᱟᱝ ᱜᱟᱱᱚᱜ ᱠᱟᱱᱟ᱾ ᱟᱯᱮ ᱫᱚ ᱪᱮᱫ ᱢᱤᱫᱴᱮᱱ ᱴᱟᱭᱤᱢ ᱛᱟᱦᱮᱱ ᱛᱟᱯᱮᱭᱟ ᱵᱟᱝ ᱡᱚᱢ ᱨᱮᱱᱟᱜ, ᱱᱚᱨᱢᱮᱞ ᱵᱚᱭ? ᱛᱟᱦᱞᱮ ᱱᱤᱭᱟᱹ ᱥᱟᱞ ᱫᱚ ᱡᱩᱫᱤ ᱵᱟᱵᱤᱱ, ᱱᱤᱭᱟᱹ ᱥᱟᱞ ᱫᱚ ᱚᱠᱟᱨᱮ? ᱱᱤᱭᱟᱹ ᱥᱟᱞ ᱢᱟ ᱥᱟᱠᱨᱟᱛ ᱢᱟ ᱵᱟᱝ ᱠᱟᱱᱟ ᱛᱚ, 2025 ᱨᱮ, 2025 ᱨᱮ ᱡᱟᱱᱩᱣᱟᱨᱤ ᱠᱚ ᱥᱮᱱ ᱟᱫᱚ ᱵᱤᱱ ᱪᱟᱞᱟᱜᱼᱟ ᱥᱮ ᱵᱟᱝ ᱜᱮ? ᱟᱹᱰᱤ ᱟᱹᱰᱤ ᱥᱟᱨᱦᱟᱣ ᱥᱩᱡᱤᱛ ᱡᱮ ᱦᱟᱭᱫᱨᱟᱵᱟᱫ ᱠᱷᱚᱱᱮᱢ ᱧᱮᱞᱮᱜᱼᱟ᱾ ᱪᱚᱞᱚ, ᱪᱮᱫ ᱠᱚᱢ ᱪᱤᱠᱟᱹᱭ ᱜᱮᱭᱟ? ᱦᱳᱭ᱾ ᱪᱚᱱᱫᱚᱱ ᱢᱩᱨᱢᱩ, ᱦᱳᱭ᱾ ᱟᱞᱮ ᱱᱚᱛᱮ ᱫᱚ ᱱᱤᱝᱠᱟᱹ, ᱥᱩᱫᱷᱩ ᱥᱮᱨᱢᱟ ᱡᱟᱹᱲᱤ ᱫᱚ ᱵᱟᱝ ᱜᱮ᱾ ᱥᱮᱛᱟᱜ ᱪᱮᱫ ᱞᱮᱠᱟᱭ ᱦᱤᱥᱤᱨ ᱦᱤᱥᱤᱨᱮ ᱦᱚᱭᱮᱫ ᱛᱟᱦᱮᱸᱫ᱾ ᱟᱪᱪᱷᱟ, ᱪᱚᱞᱚ᱾ ᱢᱟᱱᱮ ᱢᱤᱫᱴᱮᱱ ᱴᱟᱭᱤᱢ ᱛᱟᱦᱮᱱ ᱛᱟᱯᱮᱭᱟ ᱛᱚ, ᱱᱚᱨᱢᱟᱞ ᱵᱚᱭ? ᱵᱤᱢᱚᱞ, ᱟᱞᱮ ᱫᱚᱞᱮ ᱥᱚᱨᱦᱟᱭᱚᱜ ᱠᱟᱱᱟ ᱱᱚᱜᱼᱚᱭ ᱠᱟᱹᱞᱤ ᱯᱩᱡᱟᱹ ᱯᱚᱨ ᱜᱮ ᱱᱟᱜ, ᱡᱮᱴᱟ ᱦᱩᱭᱩᱜ ᱠᱟᱱᱟ ᱱᱚᱵᱷᱮᱢᱵᱚᱨ ᱢᱟᱥ ᱨᱮᱱᱟᱜ, ᱦᱳᱭ, ᱱᱚᱵᱷᱮᱢᱵᱚᱨ ᱢᱟᱥ ᱨᱮᱱᱟᱜ ᱯᱷᱟᱨᱥᱴ ᱩᱭᱤᱠ ᱨᱮ, 3 ᱛᱟᱹᱨᱤᱠᱷ ᱟᱞᱮ ᱫᱚ᱾ ᱛᱟᱦᱞᱮ ᱱᱤᱭᱟᱹ ᱫᱷᱟᱣ ᱫᱚ ᱚᱸᱰᱮ ᱜᱮ ᱥᱚᱨᱦᱟᱭᱚᱜ ᱵᱤᱱ, ᱠᱮᱨᱟᱞᱟ ᱨᱮ᱾ ᱢᱤᱴᱷᱩᱱ ᱴᱩᱰᱩ, ᱟᱨ ᱪᱮᱫ ᱠᱚᱵᱤᱱ ᱛᱮᱭᱟᱨᱟ, ᱚᱱᱟ ᱠᱚᱦᱚᱸ ᱫᱮᱠᱷᱟᱣ ᱛᱟᱵᱚ ᱵᱤᱱ᱾ ᱥᱚᱨᱦᱟᱭ ᱫᱚ 3 ᱛᱟᱹᱨᱤᱠᱷ, ᱱᱚᱵᱷᱮᱢᱵᱚᱨ ᱢᱟᱥ ᱨᱮᱱᱟᱜ 3 ᱛᱟᱹᱨᱤᱠᱷ᱾ ᱟᱹᱰᱤ ᱟᱹᱰᱤ ᱥᱟᱨᱦᱟᱣ᱾ ᱵᱟᱝᱜᱮ ᱥᱩᱡᱤᱛ, ᱡᱚᱢ ᱠᱚᱫᱚ ᱟᱹᱣᱨᱤᱭᱟ, ᱱᱤᱛ ᱦᱚᱸ ᱵᱟᱝ ᱦᱩᱭ ᱠᱟᱱᱟ᱾ ᱵᱩᱫᱽᱫᱷᱚᱫᱮᱵ ᱦᱟᱸᱥᱫᱟ, ᱡᱚᱦᱟᱨ ᱜᱮ, ᱪᱮᱫ ᱞᱮᱠᱟ ᱢᱮᱱᱟᱜ ᱵᱤᱱᱟ? ᱟᱯᱮ ᱫᱚ ᱪᱮᱫ ᱠᱚ ᱩᱛᱩ ᱟᱯᱮᱭᱟ? ᱟᱪᱪᱷᱟ, ᱱᱚᱜᱼᱚ ᱱᱚᱣᱟ ᱡᱟᱦᱟᱸ ᱢᱤᱞ ᱟᱨᱠᱤ, ᱱᱚᱣᱟ ᱢᱤᱞ ᱫᱚ ᱪᱮᱫ ᱠᱳᱢᱯᱟᱱᱤ ᱜᱮ ᱯᱨᱳᱵᱷᱟᱭᱤᱰ ᱮᱜᱼᱟᱭ ᱥᱮ ᱟᱯᱮᱭᱟᱜ ᱱᱤᱡᱮᱨᱟᱜ ᱠᱷᱚᱨᱚᱪ ᱛᱮᱯᱮ ᱡᱚᱢᱮᱜᱼᱟ ᱯᱮ? ᱱᱚᱨᱢᱟᱞ ᱵᱚᱭ? ᱦᱳᱭ, ᱥᱮᱭᱟᱨ ᱛᱟᱵᱚ ᱵᱤᱱ᱾ ᱱᱚᱨᱢᱟᱞ ᱵᱚᱭ, ᱵᱟᱢ ᱞᱟᱹᱭ ᱞᱮᱜᱼᱟ, ᱡᱟᱦᱟᱸ ᱡᱟᱭᱜᱟ ᱨᱮ ᱟᱢ ᱱᱤᱛᱚᱜ ᱮᱢ ᱠᱟᱹᱢᱤ ᱠᱟᱱ ᱫᱚ, ᱚᱱᱟ ᱡᱟᱭᱜᱟ ᱨᱮ ᱡᱟᱦᱟᱸ ᱢᱤᱞ ᱠᱚ ᱮᱢᱚᱜ ᱠᱟᱱ ᱫᱚ, ᱚᱱᱟ ᱢᱤᱞ ᱫᱚ ᱪᱮᱫ, ᱢᱟᱱᱮ, ᱠᱳᱢᱯᱟᱱᱤ ᱯᱨᱳᱵᱷᱟᱭᱤᱰ ᱮᱜᱼᱟᱭ ᱥᱮ ᱟᱯᱮᱭᱟᱜ ᱠᱷᱚᱨᱚᱪ ᱛᱮ ᱱᱚᱣᱟ ᱫᱚ ᱵᱟᱭᱨᱮ ᱨᱮᱯᱮ ᱡᱚᱢᱮᱜᱼᱟ, ᱚᱠᱟᱴᱟᱜ? ᱳᱠᱮ, ᱢᱤᱴᱷᱩᱱ ᱴᱩᱰᱩ᱾ ᱢᱟᱱᱮ ᱟᱯᱮ ᱫᱚ 14 ᱡᱟᱱᱩᱣᱟᱨᱤ, ᱢᱟᱱᱮ ᱥᱟᱠᱨᱟᱛ, ᱛᱟᱦᱞᱮ ᱥᱟᱠᱨᱟᱛ ᱫᱚ ᱛᱤᱥᱚᱜ ᱯᱮ ᱥᱟᱠᱨᱟᱛᱚᱜᱼᱟ ᱟᱫᱚ, ᱪᱚᱱᱫᱚᱱ ᱢᱩᱨᱢᱩ? ᱥᱟᱠᱨᱟᱛ ᱫᱚ? ᱦᱮᱸ, ᱵᱤᱢᱚᱞ, ᱚᱵᱚᱥᱥᱳᱭ᱾ ᱪᱮᱫᱟᱜ ᱵᱟᱝ ᱜᱮ ᱥᱚᱨᱦᱟᱭ? ᱯᱟᱛᱲᱟ ᱯᱤᱴᱷᱟᱹ, ᱛᱟᱨᱯᱚᱨ ᱞᱮᱴᱚ ᱠᱚ, ᱢᱟᱱᱮ ᱱᱤᱭᱟᱹ ᱠᱚ ᱟᱨᱠᱤ᱾ ᱮᱱ ᱦᱤᱞᱳᱜ ᱢᱟ ᱡᱷᱚᱛᱚ ᱮᱱᱮᱡ ᱨᱮᱜᱮ ᱵᱮᱥᱛᱚ, ᱮᱱᱮᱡ ᱨᱮᱜᱮ ᱵᱮᱥᱛᱚ᱾ ᱢᱚᱫᱚᱱ ᱢᱳᱦᱚᱱ ᱢᱟᱱᱰᱤ, ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹᱭᱮᱫᱼᱟ ᱱᱤᱛᱚᱜ ᱫᱚ, ᱱᱚᱜᱼᱚᱭ ᱛᱚᱨᱟ ᱟᱯᱮ ᱠᱚ ᱥᱟᱞᱟᱜ ᱜᱮ ᱨᱚᱯᱚᱲ ᱵᱟᱲᱟ ᱦᱩᱭᱩᱜ ᱠᱟᱱᱟ᱾ ᱟᱪᱪᱷᱟ, ᱮᱱ ᱦᱤᱞᱳᱜ ᱜᱮ ᱵᱟᱝ? ᱢᱟᱱᱮ ᱥᱚᱨᱦᱟᱭ ᱠᱚ, ᱛᱟᱨᱯᱚᱨ ᱦᱩᱭᱩᱜ ᱠᱟᱱᱟ, ᱥᱟᱠᱨᱟᱛ ᱠᱚ ᱢᱤᱫ ᱥᱟᱝ ᱛᱮᱜᱮ ᱢᱟᱱᱟᱣ ᱜᱮᱭᱟ ᱯᱮ, ᱟᱹᱰᱤ ᱱᱟᱯᱟᱭ᱾ ᱛᱟᱦᱞᱮ ᱟᱹᱰᱤ ᱫᱤᱱ ᱜᱮ ᱡᱷᱚᱛᱚ ᱦᱚᱲ ᱚᱲᱟᱜ ᱨᱮᱜᱮ ᱮᱱ ᱦᱤᱞᱳᱜ ᱢᱟ, ᱢᱟᱱᱮ ᱢᱤᱫ ᱥᱚᱯᱛᱟᱦᱚ ᱠᱷᱚᱱ ᱫᱚ ᱪᱮᱫ, 2 ᱥᱚᱯᱛᱟᱦᱚ ᱢᱚᱱᱮ ᱦᱩᱭᱩᱜ ᱠᱟᱱᱟ, 2 ᱥᱚᱯᱛᱟᱦᱚ ᱞᱮᱠᱟ ᱢᱚᱱᱮ ᱦᱩᱭᱩᱜ ᱠᱟᱱᱟ ᱚᱱᱛᱮ ᱨᱮᱫᱚ ᱯᱚᱨᱚᱵᱽ ᱦᱩᱭᱩᱜ ᱜᱮᱭᱟ᱾ ᱟᱪᱪᱷᱟ, ᱥᱮᱛᱟᱜ ᱵᱮᱲᱟ, ᱛᱤᱠᱤᱱ ᱵᱮᱲᱟ, ᱟᱹᱭᱩᱵ ᱵᱮᱲᱟ, ᱯᱮ ᱴᱟᱭᱤᱢ᱾ ᱛᱚ ᱚᱱᱟ ᱜᱮᱛᱚᱧ ᱠᱩᱞᱤ ᱠᱮᱫ ᱢᱮᱭᱟ ᱱᱚᱨᱢᱮᱞ ᱵᱚᱭ, ᱡᱟᱦᱟᱸ ᱢᱤᱞ ᱮᱢ ᱡᱚᱢᱮᱫ ᱫᱚ, ᱚᱱᱟ ᱫᱚ ᱢᱟᱱᱮ ᱠᱳᱢᱯᱟᱱᱤ ᱯᱨᱳᱵᱷᱟᱭᱤᱰ ᱮᱫᱟᱭ ᱥᱮ ᱟᱢᱟᱜ ᱱᱤᱡᱮᱨᱟᱜ ᱠᱷᱚᱨᱚᱪ ᱛᱮᱢ ᱡᱚᱢᱮᱜᱼᱟ? ᱚᱱᱟ ᱜᱮᱛᱚ ᱵᱟᱢ ᱞᱟᱹᱭ ᱞᱮᱜᱼᱟ ᱱᱚᱨᱢᱮᱞ ᱵᱚᱭ᱾ ᱵᱟᱝᱜᱮ, ᱢᱚᱫᱚᱱ ᱢᱳᱦᱚᱱ, ᱡᱚᱢ ᱠᱚᱫᱚ ᱟᱹᱣᱨᱤᱭᱟ᱾ ᱟᱯᱮ ᱯᱮ ᱡᱚᱢ ᱠᱮᱜᱼᱟ ᱥᱮ ᱪᱮᱫ? ᱪᱚᱱᱫᱚᱱ ᱢᱩᱨᱢᱩ, ᱚᱵᱚᱥᱥᱳᱭ ᱦᱤᱡᱩᱜ ᱛᱟᱵᱚ ᱯᱮ, ᱪᱮᱫᱟᱜ ᱵᱟᱝ ᱜᱮ? ᱡᱷᱚᱛᱚ ᱠᱚᱜᱮ ᱦᱤᱡᱩᱜ ᱛᱟᱵᱚ ᱯᱮ ᱥᱚᱦᱨᱟᱭ ᱨᱮ, ᱦᱤᱡᱩᱜ ᱛᱟᱵᱚ ᱯᱮ᱾ ᱦᱮᱸ ᱵᱤᱢᱚᱞ, ᱦᱮᱸ, ᱪᱮᱫᱟᱜ ᱵᱟᱝ ᱜᱮ? ᱟᱨ ᱯᱟᱛᱲᱟ ᱯᱤᱴᱷᱟᱹ ᱫᱚ ᱱᱚᱣᱟ ᱫᱚ ᱤᱧᱟᱹᱜ ᱯᱷᱮᱵᱟᱨᱤᱴ ᱠᱟᱱᱟ, ᱢᱟᱱᱮ ᱡᱤᱞ ᱯᱤᱴᱷᱟᱹ᱾ ᱯᱟᱛᱲᱟ ᱯᱤᱴᱷᱟᱹ ᱢᱟ ᱯᱟᱛᱲᱟ ᱯᱤᱴᱷᱟᱹ ᱦᱩᱭᱩᱜ ᱜᱮᱭᱟ, ᱱᱚᱨᱢᱟᱞ ᱦᱚᱸ ᱦᱩᱭᱩᱜ ᱜᱮᱭᱟ, ᱡᱤᱞ ᱯᱤᱴᱷᱟᱹ ᱦᱚᱸ ᱦᱩᱭᱩᱜ ᱜᱮᱭᱟ᱾ ᱛᱟᱨ ᱢᱚᱫᱽᱫᱷᱮ ᱨᱮ ᱡᱤᱞ ᱯᱤᱴᱷᱟᱹ ᱜᱮ ᱥᱚᱵ ᱛᱷᱮᱠᱮ ᱵᱮᱥᱤᱨ ᱵᱷᱟᱜᱽ ᱤᱧ ᱠᱩᱥᱤᱭᱟᱜᱼᱟ᱾ ᱯᱨᱚᱥᱟᱱᱛᱚ ᱯᱤ ᱠᱮ, ᱡᱚᱦᱟᱨ ᱜᱮ᱾ ᱥᱟᱱᱛᱟᱞᱤ ᱛᱤᱧ ᱨᱚᱲᱮᱫᱼᱟ ᱱᱚᱣᱟ ᱫᱚ ᱱᱟᱜ᱾ ᱟᱪᱪᱷᱟ, ᱟᱪᱪᱷᱟ, ᱢᱟᱱᱮ ᱠᱳᱢᱯᱟᱱᱤ ᱜᱮ ᱚᱱᱟ ᱫᱚ ᱯᱨᱳᱵᱷᱟᱭᱤᱰ ᱮᱫᱟᱭ᱾ ᱛᱚ ᱚᱱᱟ ᱨᱮᱱᱟᱜ ᱯᱩᱭᱥᱟᱹ ᱠᱚ ᱵᱟᱠᱚ ᱜᱮᱫ ᱜᱮᱛᱟ ᱯᱮᱭᱟ? ᱪᱮᱫ ᱯᱮ ᱩᱛᱩ ᱠᱮᱜᱼᱟ, ᱢᱚᱫᱚᱱ ᱢᱳᱦᱚᱱ? ᱟᱫᱚ ᱛᱮᱦᱮᱧ ᱫᱚ ᱪᱮᱫ ᱯᱮ ᱩᱛᱩ ᱠᱮᱫ ᱛᱟᱵᱚᱣᱟ? ᱥᱩᱨᱟᱹᱭ, ᱦᱳᱭ, ᱞᱟᱥᱴ ᱴᱟᱭᱤᱢ ᱨᱮ ᱦᱮᱡ ᱠᱟᱛᱮ ᱱᱤᱭᱟᱹ ᱠᱟᱛᱷᱟ ᱜᱮ ᱞᱟᱹᱭ ᱵᱤᱱ ᱡᱮ ᱥᱟᱹᱜᱩᱱ ᱧᱤᱫᱟᱹ᱾ ᱟᱹᱵᱤᱱ ᱚᱱᱛᱮ ᱪᱮᱫ ᱞᱮᱠᱟ ᱣᱮᱫᱟᱨ ᱠᱚ ᱛᱮᱦᱮᱧ ᱜᱟᱯᱟ? ᱡᱟᱭᱨᱟᱢ ᱥᱚᱨᱮᱱ, ᱡᱟᱹᱥᱛᱤ ᱫᱚ ᱵᱟᱹᱞᱤᱧ ᱯᱟᱲᱦᱟᱣ ᱠᱟᱱᱟ, ᱡᱟᱥᱴ MA ᱛᱟᱠ᱾ ᱵᱤᱢᱚᱞ, ᱵᱟᱝ ᱜᱮ, ᱤᱧᱟᱹᱜ ᱡᱚᱢ ᱛᱮᱫᱚ ᱥᱮ 10:30ᱴᱟ, 11ᱴᱟ ᱡᱚᱢ ᱜᱮᱭᱟ᱾ ᱤᱧᱟᱹᱜ ᱦᱚᱸ ᱢᱤᱫᱴᱟᱝ ᱨᱩᱴᱤᱱ ᱢᱮᱱᱟᱜ ᱜᱮᱭᱟ, ᱚᱱᱟ ᱨᱩᱴᱤᱱ ᱚᱱᱩᱡᱟᱭᱤ ᱤᱧ ᱦᱚᱸ ᱯᱷᱚᱞᱳ ᱠᱟᱛᱮ ᱤᱧ ᱪᱟᱞᱟᱜ ᱜᱮᱭᱟ᱾ 10:30ᱴᱟ, 11ᱴᱟ ᱤᱧᱟᱹᱜ ᱴᱟᱭᱤᱢ ᱫᱚ᱾ ᱟᱪᱪᱷᱟ᱾ ᱢᱨᱤᱛᱩᱧᱡᱚᱭ ᱦᱮᱢᱵᱨᱚᱢ, ᱡᱚᱦᱟᱨ ᱜᱮ᱾ ᱦᱳᱭ, ᱡᱷᱚᱛᱚ ᱠᱚᱜᱮ ᱢᱤᱫᱴᱟᱝ ᱨᱩᱴᱤᱱ ᱡᱩᱫᱤ ᱛᱟᱦᱮᱱ ᱛᱟᱠᱚᱣᱟ, ᱡᱷᱚᱛᱚ ᱠᱤᱪᱷᱩ ᱜᱮ, ᱡᱷᱚᱛᱚ ᱠᱟᱹᱢᱤ ᱴᱷᱤᱠ ᱢᱚᱛᱚ ᱵᱚᱱ ᱠᱚᱨᱟᱣ ᱫᱟᱲᱮᱭᱟᱜᱼᱟ᱾ ᱚ, ᱪᱤᱠᱮᱱ ᱵᱟ, ᱟᱹᱰᱤ ᱱᱟᱯᱟᱭ ᱠᱟᱛᱷᱟ ᱚᱱᱟ ᱦᱚᱸ᱾ ᱟᱪᱪᱷᱟ, ᱢᱚᱫᱚᱱ, ᱟᱪᱪᱷᱟ, ᱚᱱᱛᱮ ᱨᱮ, ᱟᱨ ᱚᱱᱛᱮ ᱨᱮ ᱵᱤᱱ ᱠᱟᱹᱢᱤ ᱠᱟᱱᱟ ᱛᱚ, ᱟᱫᱚ ᱚᱲᱟᱜ ᱛᱤᱥᱚᱜ ᱵᱤᱱ ᱦᱤᱡᱩᱜᱼᱟ? ᱡᱟᱱᱟᱢ ᱫᱟᱲᱮ ᱫᱚ ᱡᱟᱱᱟᱢ᱾ ᱠᱚᱵᱨᱟ ᱥᱚᱨᱮᱱ, ᱪᱮᱥᱴᱟ ᱦᱩᱭᱩᱜ ᱠᱟᱱᱟ ᱪᱟᱞᱟᱣ ᱨᱮᱱᱟᱜ, ᱴᱤᱠᱤᱴ ᱤᱧ ᱧᱟᱢ ᱠᱷᱟᱱ ᱚᱵᱚᱥᱥᱳᱭᱤᱧ ᱪᱟᱞᱟᱜᱼᱟ᱾ ᱟᱪᱪᱷᱟ᱾ ᱟᱞᱮ ᱱᱚᱛᱮ ᱦᱚᱸ ᱥᱩᱨᱟᱹᱭ, ᱟᱹᱞᱤᱧ ᱱᱚᱛᱮ ᱦᱚᱸ ᱱᱚᱝᱠᱟ ᱜᱮ ᱚᱵᱚᱥᱛᱟ᱾ ᱟᱨ ᱵᱟᱝᱜᱮ, ᱚᱱᱟ ᱠᱟᱛᱷᱟ ᱫᱚ ᱵᱟᱝ ᱠᱟᱱᱟ᱾ ᱢᱤᱴᱷᱩᱱ ᱴᱩᱰᱩ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ᱚᱱᱠᱟᱱ ᱠᱳᱱᱳ ᱠᱟᱛᱷᱟ ᱫᱚ ᱵᱟᱝ ᱠᱟᱱᱟ᱾ ᱟᱹᱞᱤᱧᱟᱜ ᱦᱚᱸ ᱢᱤᱫᱴᱟᱝ ᱠᱤᱪᱷᱩ ᱢᱟᱱᱮ ᱱᱤᱭᱚᱢ ᱢᱮᱱᱟᱜ ᱜᱮ ᱛᱟᱹᱞᱤᱧᱟ, ᱚᱱᱟ ᱱᱤᱭᱚᱢ ᱚᱱᱩᱡᱟᱭᱤ ᱯᱷᱚᱞᱳ ᱠᱟᱛᱮ ᱞᱤᱧ ᱪᱟᱞᱟᱜ ᱜᱮᱭᱟ, ᱨᱩᱴᱤᱱ ᱯᱷᱚᱞᱳ᱾ ᱳᱠᱮ᱾ ᱳᱠᱮ ᱥᱩᱨᱟᱹᱭ, ᱟᱨᱚ ᱦᱤᱡᱩᱜ ᱛᱟᱵᱚᱱ ᱵᱤᱱ ᱱᱟᱜ᱾ ᱟᱨ ᱵᱷᱟᱨᱚᱛ ᱢᱩᱨᱢᱩ, ᱡᱚᱦᱟᱨ ᱜᱮ᱾ ᱵᱤᱢᱚᱞ, ᱟᱞᱮ ᱫᱚ 10 ᱡᱚᱱ ᱪᱮᱛᱟᱱ ᱨᱮ ᱢᱮᱢᱵᱟᱨ ᱢᱮᱱᱟᱜ ᱞᱮᱭᱟ, 10 ᱡᱚᱱ ᱪᱮᱛᱟᱱ ᱨᱮ᱾ ᱢᱩᱲᱤ ᱟᱨ ᱨᱩᱵᱤ᱾ ᱪᱮᱫ ᱠᱟᱱᱟ? ᱨᱩᱵᱤ ᱫᱚ ᱵᱟᱹᱧ ᱵᱩᱡᱷᱟᱹᱣ ᱞᱮᱜᱼᱟ ᱱᱟᱜ, ᱢᱩᱲᱤ ᱫᱤᱧ ᱵᱩᱡᱷᱟᱹᱣ ᱠᱟᱜᱼᱟ᱾ ᱵᱨᱮᱠᱯᱷᱟᱥᱴ ᱵᱟᱝ? ᱦᱮᱸ, ᱵᱨᱮᱠᱯᱷᱟᱥᱴ ᱦᱩᱭᱩᱜ ᱜᱮᱭᱟ ᱛᱚ, ᱮᱠᱤ ᱛᱮᱦᱚᱸ ᱥᱮᱛᱟᱜ ᱵᱮᱲᱟ ᱦᱚᱸ ᱡᱚᱢ ᱜᱮᱭᱟ ᱠᱚ, ᱛᱤᱠᱤᱱ ᱵᱮᱲᱟ ᱦᱚᱸᱠᱚ, ᱛᱤᱠᱤᱱ ᱵᱮᱲᱟ, ᱛᱟᱨᱟᱥᱤᱧ ᱵᱮᱲᱟ ᱦᱚᱸᱠᱚ ᱡᱚᱢ ᱜᱮᱭᱟ ᱠᱚ᱾ ᱟᱞᱮ ᱠᱷᱚᱱ ᱫᱚ ᱥᱟᱺᱜᱤᱧ ᱜᱮᱭᱟ, ᱟᱹᱰᱤ ᱥᱟᱺᱜᱤᱧ ᱜᱮᱭᱟ᱾ ᱟᱞᱮ ᱡᱩᱫᱤ ᱛᱮᱦᱮᱧ ᱞᱮ ᱟᱹᱭᱩᱵ ᱞᱮ ᱫᱮᱡᱚᱜ ᱠᱷᱟᱱᱮ, ᱯᱩᱨᱟᱹ ᱥᱚᱨᱮᱱ ᱛᱮᱦᱮᱧ ᱡᱩᱫᱤ ᱟᱞᱮ ᱞᱮ ᱫᱮᱡᱚᱜ ᱠᱷᱟᱱ, ᱛᱟᱦᱞᱮ ᱜᱟᱯᱟ ᱥᱮᱛᱟᱜ 9ᱴᱟ ᱠᱚᱥᱮᱱ ᱞᱮ ᱥᱮᱴᱮᱨᱚᱜᱼᱟ ᱞᱩᱜᱩᱵᱩᱨᱩ, ᱤᱱᱟᱹᱜ ᱴᱟ ᱥᱟᱺᱜᱤᱧ᱾ ᱳᱠᱮ, ᱴᱷᱤᱠ ᱜᱮᱭᱟ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱛᱟᱦᱞᱮ ᱦᱤᱡᱩᱜ ᱛᱟᱵᱚᱱ ᱵᱤᱱ ᱱᱟ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱚᱠᱛᱚ ᱦᱚᱸ ᱪᱟᱵᱟ ᱦᱮᱡ ᱮᱱ ᱛᱤᱧᱟ᱾ ᱟᱨ ᱡᱷᱚᱛᱚ ᱠᱚᱜᱮ ᱱᱟᱯᱟᱭ ᱨᱮ ᱛᱟᱦᱮᱱ ᱛᱟᱵᱚ ᱯᱮ ᱟᱨ ᱥᱩᱥᱛᱷᱚ ᱨᱮ ᱛᱟᱦᱮᱱ ᱛᱟᱵᱚ ᱯᱮ᱾ ᱴᱟᱴᱟ, ᱵᱟᱭ ᱵᱟᱭ᱾ ᱱᱮᱠᱥᱴ ᱮᱯᱤᱥᱳᱰ ᱨᱮ ᱟᱵᱟᱨ ᱟᱯᱮ ᱥᱟᱞᱟᱜ᱾